ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱱᱟᱱᱟ ᱡᱮ᱾ ᱛᱟᱦᱟᱨᱤ ᱛᱟᱨᱤ ᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱛᱟᱦᱟᱨᱤ ᱛᱟᱱᱟᱱᱟ ᱨᱮ᱾ ᱛᱟᱦᱟᱨᱤ ᱛᱟᱨᱤ ᱱᱟᱱᱟ ᱡᱮ᱾ ᱯᱟᱛᱟᱞᱯᱩᱨᱤ ᱨᱮ ᱦᱚᱨᱚ ᱨᱟᱡᱽ, ᱫᱷᱟᱹᱨᱛᱤ ᱜᱮ ᱪᱚᱭ ᱫᱤᱯᱤᱞ ᱠᱮᱫ᱾ ᱯᱟᱛᱟᱞᱯᱩᱨᱤ ᱨᱮ ᱦᱚᱨᱚ ᱨᱟᱡᱽ, ᱫᱷᱟᱹᱨᱛᱤ ᱜᱮ ᱪᱚᱭ ᱫᱤᱯᱤᱞ ᱠᱮᱫ᱾ ᱵᱚᱥᱢᱚ ᱛᱟᱨᱮ ᱢᱟᱹᱱᱢᱤ ᱥᱤᱨᱡᱚᱱ ᱦᱟᱦᱟᱲᱟ ᱜᱮ, ᱞᱤᱴᱟᱹ ᱜᱚᱸᱥᱟᱭᱟ ᱫᱟᱭᱟ ᱫᱩᱞᱟᱹᱲ ᱛᱮ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱡᱮ᱾ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱱᱫᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨᱮ ᱥᱮᱨᱮᱧᱟ ᱥᱩᱱᱤᱞ ᱠᱩᱢᱟᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱮᱰᱥ ᱟᱡᱟᱨ ᱵᱟᱵᱚᱫ ᱛᱮ ᱰᱟᱠᱛᱟᱨ ᱥᱨᱟᱵᱚᱱ ᱪᱚᱸᱫᱽᱨᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱨᱮᱱᱟᱜ 37 ᱜᱚᱴᱟᱝ ᱡᱟᱭᱜᱟ ᱨᱮ ᱨᱳᱡᱽᱜᱟᱨ ᱢᱮᱞᱟ ᱛᱟᱞᱟᱛᱮ ᱡᱩᱫᱟᱹ ᱡᱩᱫᱟᱹ ᱥᱚᱨᱠᱟᱨᱤ ᱫᱚᱯᱛᱚᱨ ᱟᱨ ᱜᱟᱶᱛᱟ ᱨᱮ ᱱᱟᱣᱟ ᱜᱮᱠᱚ ᱦᱟᱛᱟᱣ ᱟᱠᱟᱱ 51,000 ᱠᱟᱹᱢᱤᱭᱟᱹ ᱠᱚᱣᱟᱜ ᱛᱤᱨᱮ ᱢᱟᱨᱟᱝ ᱢᱚᱱᱛᱨᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱪᱟᱹᱠᱨᱤ ᱥᱟᱠᱟᱢ ᱮ ᱪᱟᱞᱟᱫ ᱠᱚᱣᱟ᱾ ᱱᱚᱣᱟ ᱠᱚ ᱢᱩᱫᱽᱨᱮ ᱢᱮᱱᱟᱜᱼᱟ ᱠᱳᱞᱠᱟᱛᱟ ᱨᱮᱱᱟᱜ ᱡᱟᱹᱛᱤᱭᱟᱹᱨᱤ ᱯᱚᱛᱚᱵ ᱢᱩᱨᱟᱹᱭ ᱟᱨ ᱩᱞᱴᱟᱹ ᱰᱟᱸᱜᱟ ᱨᱮ National Academy of Custom, Indirect Taxes and Narcotics ᱨᱮ ᱥᱟᱯᱲᱟᱣ ᱟᱠᱟᱱᱟ ᱨᱳᱡᱽᱜᱟᱨ ᱢᱮᱞᱟ᱾ ᱨᱟᱡᱚᱥᱣᱚ, ᱥᱚᱨᱟᱥᱴᱨᱚ, ᱞᱟᱯᱷᱟᱝ ᱥᱮᱪᱮᱫ, ᱟᱥᱲᱟ ᱥᱮᱪᱮᱫ, ᱠᱟᱹᱣᱰᱤ, ᱫᱩᱜ ᱫᱟᱨᱟᱢ, ᱦᱚᱲᱢᱚ ᱥᱟᱶᱟᱨ ᱥᱟᱶ ᱜᱷᱟᱨᱚᱸᱡᱽ ᱵᱷᱟᱹᱞᱟᱹᱭ ᱟᱨ ᱠᱷᱟᱹᱴᱟᱹᱞᱤ ᱥᱟᱶ ᱠᱚᱨᱢᱚ ᱥᱚᱝᱥᱛᱷᱟ ᱢᱚᱱᱛᱨᱚᱠ ᱨᱮᱠᱚ ᱡᱮᱞᱮᱫᱚᱜᱼᱟ ᱦᱟᱛᱟᱣ ᱟᱠᱟᱱ ᱱᱩᱠᱩ ᱠᱟᱹᱢᱤᱭᱟᱹ ᱠᱚᱫᱚ᱾ ᱱᱤᱭᱳᱜᱽ ᱫᱩᱨᱱᱤᱛᱤ ᱢᱟᱢᱞᱟ ᱨᱮ ᱥᱤᱵᱤᱟᱭ ᱫᱚ ᱛᱮᱦᱮᱧ ᱠᱳᱞᱠᱟᱛᱟ ᱜᱷᱟᱞᱚᱜ ᱯᱚᱱᱚᱛ ᱨᱮᱱᱟᱜ ᱡᱩᱫᱟᱹ ᱡᱩᱫᱟᱹ ᱡᱟᱭᱜᱟ ᱨᱮᱠᱚ ᱛᱚᱞᱟᱥᱮᱫ ᱠᱟᱱᱟ᱾ ᱫᱚᱠᱷᱤᱱ ᱱᱟᱠᱷᱟ ᱱᱟᱜᱟᱨ ᱨᱮᱱᱟᱜ ᱯᱟᱴᱩᱞᱤ ᱨᱮ ᱛᱨᱤᱱᱢᱩᱞ ᱠᱚᱝᱜᱨᱮᱥ ᱠᱟᱣᱩᱱᱥᱤᱞᱟᱨ ᱢᱟᱨᱮᱱ ᱥᱮᱪᱮᱫ ᱢᱚᱱᱛᱨᱤ ᱡᱤᱦᱚᱞ ᱨᱮ ᱢᱮᱱᱟᱭ ᱯᱟᱨᱛᱷᱚ ᱪᱚᱴᱴᱳᱯᱟᱫᱽᱫᱷᱟᱭᱤᱡ ᱥᱩᱯᱩᱨ ᱜᱟᱛᱮ ᱞᱮᱠᱟᱛᱮᱭ ᱩᱨᱩᱢ ᱟᱠᱟᱱ ᱵᱟᱯᱯᱟ ᱫᱟᱥᱜᱩᱯᱛᱚᱣᱟᱜ ᱚᱲᱟᱜ ᱨᱮ ᱥᱮᱛᱟᱜ 8 ᱴᱟᱲᱟᱝ ᱚᱠᱛᱮ ᱛᱟᱞᱢᱟ ᱯᱷᱟᱹᱫ ᱡᱟᱣᱟᱱ ᱥᱟᱶ ᱠᱚ ᱥᱮᱴᱮᱨ ᱮᱱᱟ ᱥᱤᱵᱤᱟᱭ ᱨᱮᱱ ᱵᱤᱥᱮᱥ ᱫᱚᱞ᱾ ᱵᱤᱫᱷᱟᱱᱱᱚᱜᱚᱨ ᱢᱟᱰᱮᱨ ᱛᱨᱤᱱᱢᱩᱞ ᱠᱟᱣᱩᱱᱥᱤᱞᱟᱨ ᱢᱮᱭᱚᱨ ᱯᱚᱨᱤᱥᱚᱫ ᱫᱮᱵᱽᱨᱟᱡᱽ ᱪᱚᱠᱨᱚᱵᱚᱨᱛᱤᱣᱟᱜ ᱨᱟᱡᱟᱨᱦᱟᱴ ᱨᱮᱱᱟᱜ ᱚᱲᱟᱜ ᱨᱮᱦᱚᱸ ᱛᱚᱞᱟᱥ ᱡᱟᱨᱯᱟ ᱛᱚᱸᱜᱮ ᱛᱟᱦᱮᱸ ᱠᱟᱱᱟ᱾ ᱢᱩᱨᱥᱤᱫᱟᱵᱟᱫᱽ ᱨᱮᱱᱟᱜ ᱰᱚᱢᱠᱚᱞ ᱨᱮ ᱛᱨᱤᱱᱢᱩᱞ ᱠᱚᱝᱜᱨᱮᱥ ᱵᱤᱫᱷᱟᱭᱚᱠ ᱡᱟᱯᱷᱤᱠᱩᱞ ᱤᱥᱞᱟᱢ ᱟᱨ ᱵᱚᱲᱚᱧᱡᱟ ᱨᱮ ᱟᱭᱢᱟ ᱵᱮᱥᱚᱨᱠᱟᱨᱤ ᱵᱤᱮᱰ ᱟᱨ ᱴᱤᱪᱟᱨᱥ ᱴᱨᱮᱱᱤᱝ ᱠᱚᱞᱮᱡᱽ ᱨᱤᱱᱤᱡ ᱠᱚᱨᱱᱚᱫᱷᱟᱨ ᱥᱩᱡᱚᱞ ᱟᱱᱥᱟᱨᱤ ᱚᱲᱟᱜ ᱨᱮᱦᱚᱸ ᱛᱚᱞᱟᱥ ᱪᱟᱞᱟᱜ ᱠᱟᱱᱟ᱾ ᱢᱮᱱ ᱛᱚᱨᱟ ᱞᱮᱠ ᱠᱟᱱᱟ, ᱥᱩᱯᱨᱤᱢ ᱠᱳᱨᱴ ᱫᱚ ᱱᱤᱭᱳᱜᱽ ᱫᱩᱨᱱᱤᱛᱤ ᱛᱩᱱᱠᱷᱤ ᱛᱚᱞᱟᱥ 2 ᱪᱟᱸᱫᱚ ᱢᱩᱫᱽᱨᱮ ᱢᱩᱪᱟᱹᱫ ᱨᱮᱱᱟᱜ ᱚᱠᱛᱚᱭ ᱛᱚᱞ ᱟᱠᱟᱫᱟ᱾ 6 ᱪᱟᱸᱫᱚ ᱵᱷᱤᱛᱤᱨ ᱨᱮ ᱢᱟᱢᱞᱟ ᱨᱮᱱᱟᱜ ᱵᱤᱪᱟᱹᱨ ᱢᱩᱪᱟᱹᱫᱚᱜ ᱦᱩᱠᱩᱢ ᱮᱢ ᱟᱠᱟᱱᱟ᱾ ᱛᱮᱞᱮᱝᱜᱟᱱᱟ ᱵᱤᱫᱷᱟᱱ ᱥᱚᱵᱷᱟ ᱵᱟᱪᱷᱱᱟᱣ ᱨᱮ ᱛᱮᱦᱮᱧ 3 ᱴᱟᱲᱟᱝ ᱦᱟᱹᱵᱤᱡ ᱛᱮ ᱵᱷᱳᱴ ᱧᱩᱨ ᱧᱟᱢ ᱟᱠᱟᱱᱟ 51.98 ᱦᱤᱸᱥ᱾ 119 ᱜᱚᱴᱟᱝ ᱴᱷᱟᱶ ᱨᱮ ᱵᱷᱳᱴ ᱟᱛᱟᱝ ᱫᱚ ᱱᱟᱭ ᱱᱟᱯᱟᱭ ᱛᱮᱜᱮ ᱦᱩᱭ ᱟᱠᱟᱱᱟ᱾ 2014 ᱥᱟᱞᱮ ᱨᱮ ᱯᱚᱱᱚᱛ ᱞᱮᱠᱟᱛᱮ ᱟᱸᱜᱚᱪ ᱮᱱ ᱛᱟᱭᱚᱢ ᱛᱮᱞᱮᱝᱜᱟ ᱨᱮ ᱱᱚᱣᱟ ᱫᱚ ᱛᱮᱥᱟᱨ ᱵᱤᱫᱷᱟᱱ ᱥᱚᱵᱷᱟ ᱵᱟᱪᱷᱱᱟᱣ᱾ 35,600 ᱠᱷᱚᱱ ᱦᱚᱸ ᱵᱟᱹᱲᱛᱤ ᱵᱷᱳᱴ ᱛᱟᱞᱢᱟ ᱨᱮ 3 ᱠᱟᱨᱳᱲ 26 ᱞᱟᱠᱷ ᱠᱷᱚᱱ ᱦᱚᱸ ᱰᱷᱮᱨ ᱵᱷᱳᱴ ᱮᱢᱚᱜ ᱠᱚ ᱟᱯᱱᱮᱭᱟᱜ ᱢᱟᱹᱱᱣᱟᱨᱤ ᱟᱹᱭᱫᱟᱹᱨ ᱠᱚ ᱜᱮᱞᱟ ᱠᱮᱫᱟ᱾ ᱢᱮᱱ ᱛᱚᱨᱟ ᱞᱮᱠ ᱠᱟᱱᱟ, ᱛᱮᱞᱮᱝᱜᱟᱱᱟ, ᱨᱟᱡᱚᱥᱛᱷᱟᱱ, ᱢᱚᱫᱽᱫᱷᱚ ᱯᱨᱚᱫᱮᱥ, ᱪᱷᱚᱛᱛᱤᱥᱜᱚᱲ ᱟᱨ ᱢᱤᱡᱳᱨᱟᱢ, ᱱᱚᱣᱟ ᱢᱚᱬᱮ ᱜᱚᱴᱟᱝ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱫᱚ ᱫᱟᱨᱟᱭ ᱠᱟᱱ 3 ᱰᱤᱥᱮᱢᱵᱚᱨ ᱩᱪᱷᱟᱹᱱᱚᱜᱼᱟ᱾ ᱵᱤᱫᱷᱟᱭᱚᱠ ᱠᱚᱣᱟᱜ ᱵᱮᱛᱚᱱ ᱵᱟᱹᱰ ᱛᱟᱭᱚᱢ ᱱᱤᱭᱟᱹ ᱫᱷᱟᱣ ᱫᱚ ᱢᱚᱱᱛᱨᱤ ᱠᱚᱣᱟᱜ ᱵᱮᱛᱚᱱ ᱵᱟᱹᱰ ᱫᱤᱥᱟᱹ ᱟᱹᱱᱟᱹᱨᱩ ᱵᱤᱞ ᱦᱚᱸ ᱵᱤᱫᱷᱟᱱ ᱥᱚᱵᱷᱟ ᱨᱮ ᱟᱸᱜᱚᱪ ᱮᱱᱟ᱾ ᱠᱟᱹᱣᱰᱤ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱽ ᱛᱮᱦᱮᱧ ᱱᱚᱣᱟ ᱵᱤᱞ ᱥᱟᱢᱟᱝ ᱠᱟᱛᱮ ᱢᱮᱱ ᱠᱮᱫᱟ, ᱵᱤᱫᱷᱟᱭᱚᱠ ᱠᱚᱣᱟᱜ ᱵᱮᱛᱚᱱ ᱥᱟᱶ ᱵᱟᱨᱟᱵᱟᱨᱤ ᱧᱮᱞ ᱠᱟᱛᱮ ᱢᱚᱱᱛᱨᱤ ᱠᱚᱣᱟᱜ ᱵᱮᱛᱚᱱ ᱵᱟᱹᱰ ᱟᱠᱟᱱᱟ᱾ ᱯᱩᱨᱱᱚ ᱢᱚᱱᱛᱨᱤ ᱠᱚᱫᱚ ᱱᱤᱭᱟᱹ ᱫᱷᱟᱣ ᱠᱚ ᱧᱟᱢᱟ 1,05,000 ᱴᱟᱠᱟ᱾ ᱯᱨᱚᱛᱤᱢᱚᱱᱛᱨᱤ ᱠᱚᱣᱟᱜ ᱵᱮᱛᱚᱱ ᱵᱟᱲᱦᱟᱣ ᱠᱟᱛᱮ ᱦᱩᱭᱩᱜ ᱠᱟᱱᱟ 1,40,000᱾ ᱵᱤᱫᱷᱟᱱ ᱥᱚᱵᱷᱟ ᱪᱟᱭᱨᱮᱛ, ᱡᱚᱜᱚ ᱪᱟᱭᱨᱮᱛ ᱟᱨ ᱵᱤᱨᱳᱫᱷᱤ ᱫᱚᱞ ᱱᱮᱛᱟ ᱠᱚᱣᱟᱜ ᱦᱚᱸ ᱵᱟᱲᱦᱟᱣ ᱠᱟᱱᱟ ᱱᱚᱝᱠᱟ ᱜᱮ᱾ ᱢᱮᱱᱠᱷᱟᱱ ᱢᱩᱠᱷᱭᱚᱢᱚᱱᱛᱨᱤ ᱫᱚ ᱱᱚᱣᱟ ᱵᱤᱞ ᱛᱟᱹᱨᱤ ᱠᱷᱚᱱ ᱫᱚ ᱮᱛᱚᱢ ᱨᱮᱠᱚ ᱫᱚᱦᱚ ᱟᱠᱟᱫᱮᱭᱟ᱾ ᱛᱚᱸᱜᱮ ᱪᱟᱸᱫᱚ ᱨᱮᱱᱟᱜ 26 ᱢᱟᱹᱦᱤᱛ ᱦᱤᱞᱚᱜ ᱮᱥᱮᱠᱟ ᱦᱩᱜᱽᱞᱤ ᱡᱮᱞᱟ ᱠᱩᱢᱩᱴ ᱠᱚᱣᱟᱜ ᱠᱩᱨᱩᱢᱩᱴᱩ ᱛᱮ ᱟᱨ ᱜᱟᱛᱮ ᱜᱟᱶᱛᱮ ᱠᱚ ᱥᱟᱶᱛᱮ ᱢᱟᱹᱡᱷᱤ ᱵᱟᱵᱟ ᱠᱚᱣᱟᱜ ᱥᱟᱭᱛᱮ ᱦᱩᱜᱽᱞᱤ ᱡᱮᱞᱟ ᱨᱮᱱᱟᱜ ᱯᱟᱺᱰᱩᱣᱟᱹ ᱢᱩᱞᱩᱠ ᱠᱷᱚᱸᱰᱮᱱ ᱛᱟᱞᱰᱟᱸᱜᱟ ᱥᱤᱫᱩ ᱠᱟᱹᱱᱦᱩ ᱮᱠᱟᱰᱮᱢᱤ ᱠᱷᱮᱞᱚᱸᱰ ᱰᱟᱹᱦᱤ ᱨᱮ ᱦᱩᱜᱽᱞᱤ ᱡᱮᱞᱟ ᱨᱮᱭᱟᱜ ᱥᱮᱨᱢᱟ ᱯᱩᱨᱟᱹᱣ ᱢᱤᱫᱩᱱ ᱥᱟᱶᱛᱮ ᱥᱟᱨᱦᱟᱣᱱᱟ ᱪᱟᱞ ᱟᱠᱷᱲᱟ ᱟᱹᱰᱤ ᱡᱟᱠ ᱡᱚᱢᱚᱠ ᱛᱟᱞᱟᱛᱮ ᱥᱟᱹᱛ ᱥᱟᱯᱲᱟᱣ ᱮᱱᱟ᱾ ᱥᱟᱨᱦᱟᱣᱱᱟ ᱟᱠᱷᱲᱟ ᱨᱮ ᱮᱥᱮᱠᱟ ᱯᱚᱪᱷᱤᱢ ᱵᱟᱝᱞᱟ ᱢᱟᱲᱛᱮ ᱥᱩᱛᱨᱮᱛ ᱰᱟᱠᱛᱟᱨ ᱥᱩᱵᱳᱫᱷ ᱦᱟᱸᱥᱫᱟ ᱫᱚ ᱥᱟᱱᱛᱟᱲᱤ ᱯᱟᱹᱨᱥᱤ ᱡᱤᱛᱠᱟᱹᱨᱤᱭᱟᱹ ᱧᱩᱢ ᱦᱟᱞᱟᱝ ᱠᱟᱛᱮ ᱥᱚᱱᱟ ᱯᱟᱴᱟ ᱛᱮ ᱟᱨ ᱨᱮᱰᱤᱭᱳ ᱥᱮ ᱥᱮᱨᱢᱟ ᱟᱲᱟᱝ ᱛᱮ ᱥᱮᱨᱮᱧ ᱯᱟᱹᱨᱩᱠᱷᱤᱭᱟᱹ ᱢᱟᱱᱚᱛᱤᱭᱟᱹ ᱜᱩᱨᱩᱢᱩᱱᱤ ᱴᱩᱰᱩ ᱫᱚ ᱥᱟᱱᱛᱟᱲᱤ ᱥᱮᱨᱮᱧ ᱨᱮᱱᱤᱡ ᱨᱟᱹᱱᱤ ᱧᱩᱢ ᱦᱟᱞᱟᱝ ᱠᱟᱛᱮ ᱨᱩᱯᱟᱹ ᱯᱟᱴᱟ ᱛᱮᱠᱚ ᱢᱟᱹᱱ ᱠᱮᱫᱮᱭᱟ᱾ ᱚᱱᱟ ᱥᱟᱶᱛᱮ ᱢᱟᱹᱱ ᱠᱚ ᱪᱟᱞᱟᱫ ᱠᱤᱱᱟ ᱢᱟᱱᱚᱛᱟᱱ ᱨᱟᱢᱪᱚᱸᱫᱽᱨᱚ ᱢᱩᱨᱢᱩ ᱟᱨ ᱞᱚᱠᱷᱚᱱ ᱪᱚᱸᱫᱽᱨᱚ ᱥᱚᱨᱮᱱ᱾ ᱱᱩᱠᱤᱱ ᱫᱚ ᱥᱟᱦᱤᱛᱭᱚ ᱮᱠᱟᱰᱮᱢᱤ ᱥᱤᱨᱯᱷᱟᱹ ᱦᱟᱢᱮᱴᱤᱭᱟᱹ ᱟᱨ ᱚᱱᱚᱞᱤᱭᱟᱹ ᱠᱟᱱᱟ ᱠᱤᱱ᱾ ᱥᱟᱨᱦᱟᱣᱱᱟ ᱟᱠᱷᱲᱟ ᱨᱮ ᱢᱟᱹᱱᱟᱱ ᱯᱮᱲᱟ ᱮᱥᱮᱠᱟ ᱯᱚᱪᱷᱤᱢ ᱵᱟᱝᱞᱟ ᱨᱮᱱ ᱯᱟᱨᱥᱮᱛ ᱢᱟᱱᱚᱛᱟᱱ ᱢᱚᱫᱚᱱ ᱢᱳᱦᱚᱱ ᱦᱟᱸᱥᱫᱟ, ᱡᱚᱜᱚ ᱯᱟᱨᱥᱮᱛ ᱢᱟᱱᱚᱛᱟᱱ ᱜᱩᱨᱩᱯᱚᱫᱚ ᱦᱟᱸᱥᱫᱟ, ᱯᱨᱚᱯᱷᱮᱥᱚᱨ ᱫᱷᱤᱨᱮᱱᱫᱨᱚᱱᱟᱛᱷ ᱢᱩᱨᱢᱩ ᱥᱟᱶᱛᱮ ᱟᱭᱢᱟ ᱜᱟᱹᱠᱷᱩᱲᱤᱭᱟᱹ ᱜᱚᱢᱠᱮ ᱥᱮᱴᱮᱨ ᱨᱮᱠᱚ ᱛᱟᱦᱮᱸ ᱠᱟᱱᱟ ᱢᱮᱱᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱩᱜᱽᱞᱤ ᱡᱮᱞᱟ ᱨᱤᱱᱤᱡ ᱥᱩᱛᱨᱮᱛ ᱢᱟᱱᱚᱛᱟᱱ ᱫᱩᱞᱟᱹᱪᱟᱸᱫᱽ ᱢᱟᱱᱰᱤ ᱜᱚᱢᱠᱮ ᱵᱟᱲᱟᱭ ᱦᱚᱪᱚ ᱟᱠᱟᱫ ᱞᱮᱭᱟ᱾ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱞᱟᱞᱯᱟᱹᱱᱤᱭᱟᱹ ᱨᱮ ᱢᱮᱱᱟᱜ ᱞᱩᱜᱩᱵᱩᱨᱩ ᱫᱚᱨᱵᱟᱨ ᱪᱟᱹᱴᱟᱹᱱᱤ ᱨᱮ ᱛᱚᱸᱜᱮ ᱪᱟᱸᱫᱚ ᱨᱮᱱᱟᱜ 26 ᱟᱨ 27 ᱢᱟᱹᱦᱤᱛ ᱦᱤᱞᱚᱜ ᱵᱟᱨ ᱢᱟᱦᱟᱨᱤ ᱥᱟᱨᱱᱟ ᱫᱷᱚᱨᱚᱢ ᱥᱮᱱᱮᱞᱮᱫ ᱡᱟᱣ ᱥᱮᱨᱢᱟ ᱞᱮᱠᱟᱜᱮ ᱥᱟᱹᱛ ᱥᱟᱯᱲᱟᱣ ᱮᱱᱟ᱾ ᱱᱚᱣᱟ ᱨᱮ ᱢᱟᱨᱟᱝ ᱯᱮᱲᱟ ᱞᱮᱠᱟᱛᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ, ᱢᱟᱹᱱᱟᱱ ᱯᱮᱲᱟ ᱞᱮᱠᱟᱛᱮ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱵᱷᱟᱹᱞᱟᱹᱭ ᱟᱨ ᱥᱟᱜᱟᱲᱚᱢ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱥᱟᱶ ᱫᱷᱟᱲ ᱫᱤᱥᱚᱢ ᱫᱮᱥ ᱯᱟᱨᱜᱟᱱᱟ ᱢᱟᱱᱚᱛᱟᱱ ᱵᱟᱹᱭᱡᱩ ᱢᱩᱨᱢᱩ, ᱢᱟᱹᱡᱷᱤ ᱢᱟᱦᱟᱞ ᱵᱮᱵᱚᱥᱛᱷᱟ ᱨᱮᱱ ᱜᱟᱞᱚᱪᱮᱛ ᱥᱟᱶ ᱫᱮᱥ ᱢᱟᱹᱡᱷᱤ ᱢᱟᱱᱚᱛᱟᱱ ᱫᱩᱨᱜᱟᱪᱚᱨᱚᱱ ᱢᱩᱨᱢᱩ, ᱞᱩᱜᱩᱵᱩᱨᱩ ᱵᱟᱹᱭᱥᱤ ᱨᱮᱱᱤᱡ ᱯᱟᱨᱥᱮᱛ ᱢᱟᱱᱚᱛᱟᱱ ᱵᱟᱵᱞᱤ ᱥᱚᱨᱮᱱ ᱥᱟᱶᱛᱮ ᱟᱭᱢᱟ ᱱᱮᱣᱛᱟ ᱯᱮᱲᱟ ᱥᱮᱞᱮᱫ ᱨᱮᱠᱚ ᱛᱟᱦᱮᱸ ᱠᱟᱱᱟ᱾ ᱱᱚᱰᱮ ᱞᱟᱠᱷ ᱞᱟᱠᱷ ᱥᱟᱨᱱᱟ ᱫᱷᱚᱨᱚᱢ ᱫᱩᱞᱟᱹᱲᱤᱭᱟᱹ ᱯᱩᱱᱟᱹᱭ ᱛᱷᱟᱱ ᱞᱩᱜᱩᱵᱩᱨᱩ ᱴᱩᱭ ᱨᱮ ᱥᱚᱦᱚᱨ ᱥᱮᱴᱮᱨ ᱠᱟᱛᱮ ᱫᱷᱤᱨᱤᱜᱚᱲ ᱠᱟᱯᱟᱴ ᱨᱮ ᱵᱚᱞᱚ ᱠᱟᱛᱮ ᱞᱩᱜᱩ ᱵᱟᱵᱟ ᱞᱩᱜᱩ ᱟᱭᱳ ᱴᱷᱮᱱ ᱠᱚ ᱱᱮᱦᱚᱨ ᱡᱚᱦᱟᱨ ᱮᱱᱟ᱾ ᱟᱨ ᱡᱟᱦᱟᱸᱭ ᱠᱚᱠᱚ ᱱᱮᱦᱚᱨ ᱞᱮᱱ ᱫᱚ ᱚᱱᱟ ᱞᱮᱠᱟ ᱯᱩᱨᱩᱱ ᱯᱮᱨᱮᱡ ᱟᱠᱟᱱ ᱠᱚᱫᱚ ᱨᱟᱹᱥᱠᱟᱹ ᱛᱮ ᱩᱱᱠᱤᱱ ᱧᱩᱛᱩᱢ ᱛᱮ ᱫᱷᱚᱨᱚᱢ ᱧᱩᱛᱩᱢ ᱛᱮ ᱫᱟᱱ ᱠᱚ ᱮᱢ ᱠᱮᱫᱟ᱾ ᱢᱮᱱ ᱛᱚᱨᱟ ᱞᱮᱠ ᱠᱟᱱᱟ, ᱱᱚᱣᱟ ᱥᱮᱱᱮᱞᱮᱫ ᱫᱚ 23 ᱥᱮᱨᱢᱟ ᱯᱩᱨᱟᱹᱣ ᱧᱩᱛᱩᱢ ᱛᱮ ᱥᱟᱯᱲᱟᱣ ᱮᱱᱟ᱾ ᱱᱚᱰᱮ ᱟᱭᱢᱟ ᱞᱮᱠᱟᱱᱟᱜ ᱫᱷᱚᱨᱚᱢ ᱠᱟᱛᱷᱟ, ᱟᱹᱨᱤᱪᱟᱹᱞᱤ ᱠᱟᱛᱷᱟ ᱫᱤᱥᱚᱢ ᱦᱚᱲ ᱥᱟᱢᱟᱝ ᱨᱮᱠᱚ ᱥᱚᱫᱚᱨ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱚᱱᱚᱬᱦᱤᱭᱟᱹ ᱦᱮᱞᱢᱮᱞ᱾ ᱚᱱᱚᱬᱦᱤᱭᱟᱹ ᱦᱮᱞᱢᱮᱞ ᱨᱮ ᱱᱮᱣᱛᱟ ᱦᱩᱭ ᱟᱠᱟᱱᱟ ᱱᱤᱛᱚᱜᱟᱜ ᱚᱠᱛᱚ ᱨᱮᱱ ᱯᱮ ᱦᱚᱲ ᱧᱩᱢ ᱩᱨᱩᱢ ᱚᱱᱚᱬᱦᱤᱭᱟᱹ ᱠᱚ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱱᱤᱭᱟᱹ ᱚᱱᱚᱬᱦᱤᱭᱟᱹ ᱦᱮᱞᱢᱮᱞ ᱨᱮ ᱩᱱᱠᱩ ᱚᱱᱚᱬᱦᱤᱭᱟᱹ ᱠᱚᱣᱟᱜ ᱚᱱᱚᱬᱦᱮ ᱵᱚᱱ ᱟᱸᱡᱚᱢ ᱞᱮᱜᱮ ᱟᱠᱚᱣᱟᱜ ᱢᱚᱪᱟ ᱠᱷᱚᱱ ᱜᱮ᱾ ᱮᱛᱚᱦᱚᱵ ᱨᱮᱜᱮ ᱢᱟᱱᱚᱛᱟᱱ ᱜᱩᱦᱤᱨᱟᱢ ᱠᱤᱥᱠᱩ᱾ ᱜᱩᱦᱤᱨᱟᱢ ᱠᱤᱥᱠᱩ ᱫᱚ ᱱᱤᱛᱚᱜᱟᱜ ᱚᱠᱛᱚ ᱨᱮ ᱧᱩᱢ ᱩᱨᱩᱢ ᱚᱱᱚᱬᱦᱤᱭᱟᱹ ᱠᱟᱱᱟᱭ᱾ 2018 ᱥᱟᱞ ᱨᱮ ᱭᱩᱵᱟ ᱯᱩᱨᱚᱥᱠᱟᱨ ᱦᱚᱸᱭ ᱟᱢᱮᱴ ᱡᱚᱝ ᱠᱟᱣᱱᱟ ᱟᱭᱟᱜ ᱡᱟᱨᱯᱤ ᱫᱤᱥᱚᱢ ᱨᱮᱱ ᱢᱟᱹᱱᱢᱤ ᱱᱤᱭᱟᱹ ᱚᱱᱚᱬᱦᱮ ᱯᱩᱛᱷᱤ ᱠᱷᱟᱹᱛᱤᱨ᱾ ᱢᱟᱱᱚᱛᱟᱱ ᱠᱤᱥᱠᱩ, ᱢᱟ ᱟᱢᱟᱜ ᱮᱛᱚᱦᱚᱵ ᱚᱱᱚᱬᱦᱮ᱾ ᱚᱱᱚᱬᱦᱮ ᱥᱟᱥᱟᱝ ᱯᱤᱭᱳ᱾ ᱥᱟᱥᱟᱝ ᱯᱤᱭᱳ ᱦᱚᱸ ᱥᱤᱨᱡᱚᱱᱤᱭᱟᱹ ᱜᱮ ᱵᱮᱱᱟᱣ ᱟᱠᱟᱫᱮᱭᱟᱭ᱾ ᱵᱟᱨᱭᱟ ᱡᱟᱸᱜᱟ, ᱵᱟᱨᱭᱟ ᱯᱷᱟᱹᱠᱲᱟᱹ ᱟᱨ ᱦᱚᱲᱢᱚ ᱪᱮᱛᱟᱱ ᱨᱮ ᱵᱚᱦᱚᱜ, ᱢᱚᱬᱮ ᱦᱟᱹᱴᱤᱧ ᱛᱮ ᱦᱟᱹᱴᱤᱧ ᱟᱠᱟᱱ ᱛᱟᱭᱟ ᱦᱟᱦᱟᱲᱟ ᱜᱮ ᱜᱚᱲᱦᱚᱱ᱾ ᱥᱟᱥᱟᱝ ᱯᱤᱭᱳᱢ ᱯᱤᱭᱳᱭᱟ ᱞᱟᱯᱷᱟᱝ ᱰᱟᱹᱨ ᱨᱮ ᱟᱵ ᱠᱟᱛᱮ, ᱟᱛᱮᱱ ᱠᱟᱛᱮᱫ ᱟᱢᱟᱜ ᱟᱲᱟᱝ ᱠᱚᱭᱚᱜ ᱢᱮᱭᱟ ᱠᱚ ᱢᱮᱫ ᱯᱮᱨᱮᱡ ᱥᱟᱱᱟᱢ ᱠᱚᱜᱮ᱾ ᱵᱚᱦᱚᱜ ᱪᱮᱛᱟᱱ ᱨᱮᱢ ᱩᱰᱟᱹᱣ ᱵᱟᱲᱟᱭᱟ ᱯᱤᱭᱳ, ᱫᱟᱨᱮ ᱰᱟᱹᱨ ᱨᱮ ᱟᱵ ᱠᱟᱛᱮᱫ ᱟᱲᱟᱝ ᱮᱢ ᱯᱟᱥᱱᱟᱣ ᱛᱟᱢᱟ᱾ ᱟᱫᱚᱢ ᱫᱚᱠᱚ ᱢᱮᱱᱟ, ᱯᱤᱭᱳ ᱪᱮᱬᱮ, ᱟᱢᱟᱜ ᱨᱟᱜ ᱨᱟᱦᱟᱛᱮ ᱫᱩᱠᱮᱢ ᱦᱚᱵᱚᱨ ᱟᱹᱜᱩᱭᱟ᱾ ᱟᱫᱚᱢ ᱫᱚᱠᱚ ᱢᱮᱱᱟ, ᱥᱟᱺᱜᱤᱧ ᱯᱮᱲᱟ ᱦᱤᱡᱩᱜ ᱨᱮᱭᱟᱜ ᱥᱟᱸᱫᱮᱥᱮᱢ ᱮᱢᱟ᱾ ᱟᱫᱚᱢ ᱫᱚᱠᱚ ᱢᱮᱱᱟ, ᱟᱨᱦᱚᱸ ᱮᱢᱟᱱ ᱮᱢᱟᱱ᱾ ᱤᱧ ᱫᱩᱧ ᱵᱟᱲᱟᱭᱟ ᱯᱤᱭᱳ, ᱟᱢᱟᱜ ᱥᱟᱥᱟᱝ ᱪᱤᱨ ᱯᱷᱟᱹᱠᱲᱟᱹᱜ ᱥᱟᱹᱜᱩᱱᱮ ᱮᱣᱮᱨ ᱟᱹᱜᱩᱭᱟ᱾ ᱩᱭᱦᱟᱹᱨ ᱫᱚᱦᱚᱭᱟᱢ ᱥᱟᱥᱟᱝ ᱯᱤᱭᱳ, ᱟᱢᱟᱜ ᱦᱚᱲᱢᱚ ᱨᱮᱭᱟᱜ ᱜᱟᱹᱴ ᱥᱚᱢᱟᱱ ᱛᱮ ᱵᱟᱝ ᱞᱮᱵᱮᱫ ᱞᱮᱱᱠᱷᱟᱱ ᱯᱚᱴᱠᱚᱡ ᱫᱟᱲᱮᱭᱟᱜᱼᱟ ᱡᱟᱸᱜᱟ᱾ ᱩᱱ ᱥᱟᱵ ᱠᱮᱴᱮᱡᱚᱜ ᱟᱢ ᱪᱤᱠᱟᱹᱛᱮ ᱰᱟᱹᱨ ᱨᱮ? ᱡᱚᱢ ᱧᱩ ᱨᱮ ᱵᱷᱮᱡᱟᱞ ᱢᱮᱥᱟ ᱟᱠᱟᱱᱟ, ᱵᱮᱥ ᱞᱮᱠᱟ ᱦᱟᱡᱟᱣ ᱵᱟᱝᱛᱮ ᱫᱷᱩᱣᱟᱹ ᱜᱮ ᱰᱷᱮᱠᱟᱨ ᱚᱰᱚᱠᱚᱜ ᱜᱮᱭᱟ ᱵᱷᱤᱛᱨᱤ ᱠᱷᱚᱱ᱾ ᱫᱷᱩᱣᱟᱹ ᱛᱮ ᱜᱟᱵᱟᱣ ᱟᱲᱟᱝ ᱯᱩᱥᱴᱟᱹᱜᱼᱟ ᱪᱤᱠᱟᱹᱛᱮ? ᱵᱟᱝ ᱯᱩᱥᱴᱟᱹᱜ ᱠᱟᱱ ᱛᱟᱢᱟ ᱥᱟᱥᱟᱝ ᱯᱤᱭᱳ ᱟᱢᱟᱜ ᱨᱚᱲ᱾ ᱥᱟᱹᱜᱩᱱ ᱱᱟᱝᱥᱮᱛᱮ ᱚᱥᱟᱹᱜᱩᱱᱮᱢ ᱦᱚᱦᱚ ᱟᱹᱜᱩᱭᱮᱫᱟ ᱠᱷᱟᱹᱨᱟᱹᱭ ᱨᱮ᱾ ᱟᱨᱟᱜ ᱦᱟᱹᱨᱭᱟᱹᱲ ᱜᱤᱨᱩᱱᱟᱹᱭ ᱞᱤᱜᱤᱱ ᱠᱟᱱᱟ ᱜᱚᱴᱟ ᱯᱟᱠᱟᱲ᱾ ᱥᱟᱦᱟᱨ ᱱᱟᱜᱟᱨ ᱠᱷᱚᱱ ᱪᱤᱨᱤᱫ ᱟᱛᱩ ᱴᱚᱞᱟ ᱫᱤᱥᱚᱢ ᱡᱮᱨᱮᱫ ᱮᱫᱟᱭ ᱥᱮᱸᱜᱮᱞ ᱚᱱᱟ ᱞᱤᱸᱜᱤᱱ ᱫᱟᱜ ᱛᱮ᱾ ᱡᱤᱣᱤ ᱵᱟᱧᱪᱟᱜ ᱠᱷᱟᱹᱛᱤᱨ ᱢᱟᱹᱱᱢᱤ ᱠᱚ ᱧᱩᱭᱮᱫᱟ ᱚᱱᱟ ᱫᱟᱜ᱾ ᱯᱚᱥᱟᱜᱚᱜ ᱠᱟᱱᱟ ᱠᱚᱲᱟᱢ ᱵᱟᱨ ᱯᱮ ᱦᱚᱨᱟᱛᱮ᱾ ᱥᱟᱥᱟᱝ ᱯᱤᱭᱳ, ᱞᱟᱞᱚᱪ ᱛᱮ ᱟᱢ ᱦᱚᱸᱢ ᱧᱩᱭᱮᱫᱟ ᱚᱱᱟ ᱫᱟᱜ᱾ ᱟᱨᱟᱜ ᱦᱟᱹᱨᱭᱟᱹᱲ ᱜᱤᱨᱩ ᱨᱚᱝ ᱛᱮ ᱜᱟᱵᱟᱣ ᱠᱟᱛᱮᱫ ᱦᱮᱸᱫᱮ ᱜᱮ ᱯᱷᱩᱴᱟᱹᱣ ᱨᱟᱠᱟᱵ ᱟᱠᱟᱱ ᱟᱢᱟᱜ ᱪᱤᱛᱟᱹᱨ᱾ ᱢᱟᱹᱱᱢᱤ ᱫᱷᱩᱸᱛ ᱜᱮᱠᱚ ᱠᱚᱭᱚᱜ ᱮᱫᱟ ᱟᱢᱟᱜ ᱟᱲᱟᱝ ᱟᱸᱡᱚᱢ ᱛᱮ᱾ ᱟᱢᱟᱜ ᱪᱤᱛᱟᱹᱨ ᱧᱮᱞᱛᱮ ᱟᱢ ᱛᱮᱜᱮ ᱟᱢ ᱥᱟᱶᱮᱢ ᱨᱟᱯᱟᱪᱟᱜ ᱠᱟᱱᱟ᱾ ᱥᱟᱥᱟᱝ ᱯᱤᱭᱳ, ᱟᱹᱣᱲᱤ ᱫᱟᱣ ᱧᱟᱢ ᱨᱮᱜᱮ ᱧᱟᱢ ᱟᱠᱟᱫᱟᱢ ᱨᱟᱜ ᱨᱮᱭᱟᱜ ᱫᱟᱣ᱾ ᱟᱢᱟᱜ ᱦᱟᱛᱟᱝ ᱦᱮᱸᱫᱮ ᱜᱮᱭᱟ, ᱟᱹᱣᱨᱤ ᱯᱟᱸᱰᱩ ᱯᱩᱸᱰᱩᱜᱼᱟ᱾ ᱥᱤᱨᱡᱚᱱᱤᱭᱟᱹ ᱯᱤᱭᱳᱢ ᱵᱮᱱᱟᱣᱮᱫ ᱠᱚᱣᱟ ᱡᱟᱦᱟᱸᱭ ᱛᱟᱦᱟᱸᱭ, ᱵᱟᱪᱷᱨᱟ ᱵᱚᱦᱚᱜ ᱨᱮᱭᱟᱜ ᱦᱮᱸᱫᱮ ᱩᱵ ᱨᱮ ᱥᱟᱥᱟᱝ ᱢᱟᱠᱷᱟᱣ ᱞᱮᱠᱷᱟᱱ ᱥᱟᱥᱟᱝ ᱜᱮ ᱠᱷᱟᱰᱵᱟᱜᱼᱟ᱾ ᱦᱮᱸᱫᱮ ᱩᱵ ᱦᱮᱸᱫᱮ ᱜᱮ ᱛᱟᱦᱮᱱᱟ, ᱵᱟᱝ ᱯᱩᱥᱴᱟᱹᱜᱼᱟ ᱥᱟᱥᱟᱝ᱾ ᱯᱩᱸᱰ ᱯᱟᱠᱚᱴ ᱯᱟᱸᱰᱩ ᱩᱵ ᱨᱮ ᱥᱟᱥᱟᱝ ᱫᱚ ᱢᱟᱠᱷᱟᱣ ᱢᱮ ᱥᱤᱨᱡᱚᱱᱤᱭᱟᱹ᱾ ᱯᱩᱥᱴᱟᱹᱣ ᱨᱟᱠᱟᱵ ᱛᱟᱠᱚᱣᱟ ᱟᱲᱟᱝ᱾ ᱥᱟᱶᱛᱟ ᱰᱟᱹᱨ ᱨᱮ ᱟᱵ ᱠᱟᱛᱮᱫ ᱯᱤᱭᱳᱭᱟᱠᱚ ᱩᱱᱠᱩ, ᱟᱛᱮᱱᱟᱠᱚ ᱢᱟᱹᱱᱢᱤ, ᱵᱚᱦᱚᱜ ᱠᱩᱴᱵᱩᱨ ᱠᱟᱛᱮᱫ ᱵᱟᱛᱟᱣᱟᱠᱚ ᱥᱟᱱᱟᱢᱟᱜ᱾ ᱟᱹᱰᱤ ᱱᱟᱯᱟᱭ᱾ ᱢᱟᱱᱚᱛᱤᱭᱟᱹ ᱪᱤᱱᱢᱚᱭᱤ ᱢᱟᱨᱟᱱᱰᱤ ᱫᱚ ᱱᱤᱛᱚᱜᱟᱜ ᱚᱠᱛᱚ ᱨᱮ ᱛᱤᱨᱞᱟᱹ ᱚᱱᱚᱬᱦᱤᱭᱟᱹ ᱠᱚ ᱢᱩᱫᱽᱨᱮ ᱡᱟᱹᱱᱤᱡ ᱠᱷᱟᱱ ᱢᱟᱲᱟᱝ ᱟᱴᱟᱞ ᱨᱮᱱ ᱚᱱᱚᱬᱦᱤᱭᱟᱹ ᱞᱮᱠᱟᱛᱮ ᱧᱩᱢ ᱡᱷᱟᱜᱚᱜ ᱠᱟᱱᱟ᱾ ᱪᱷᱟᱯᱟ ᱥᱚᱫᱚᱨ ᱟᱠᱟᱱ ᱯᱩᱱᱭᱟᱹ ᱯᱩᱛᱷᱤ ᱢᱮᱱᱟᱜ ᱛᱟᱭᱟ᱾ ᱨᱟᱡᱽᱟᱹᱨᱤ ᱥᱟᱶ ᱦᱚᱸ ᱡᱚᱯᱲᱟᱣ ᱢᱮᱱᱟᱜ ᱟᱠᱟᱫᱮᱭᱟ᱾ ᱢᱟᱱᱚᱛᱤᱭᱟᱹ ᱢᱟᱨᱟᱱᱰᱤ, ᱢᱟ ᱟᱢᱟᱜ ᱚᱱᱚᱬᱦᱮ᱾ ᱚᱱᱚᱬᱦᱮ ᱨᱮᱱᱟᱜ ᱧᱩᱛᱩᱢ ᱫᱚ ᱵᱮᱲᱟ᱾ ᱵᱮᱲᱟ ᱛᱟᱨᱟᱥ ᱵᱟᱦᱟ ᱵᱩᱥᱟᱹᱲ, ᱥᱮᱛᱟᱜ ᱯᱟᱭᱟᱨ ᱞᱤᱞᱟᱹ ᱠᱷᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱩᱨᱩ ᱵᱷᱟᱶᱟᱨ ᱵᱟᱦᱟ ᱵᱮᱲᱦᱟᱭ, ᱦᱤᱡᱩᱜ ᱟᱠᱚ ᱠᱷᱤᱞᱰᱩ ᱠᱷᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟᱭ ᱨᱟᱠᱟᱵ ᱯᱩᱨᱩᱵ ᱱᱟᱠᱷᱟ, ᱦᱚᱭ ᱦᱤᱥᱤᱫ ᱥᱟᱶ ᱦᱮᱞ ᱢᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱫᱤᱱᱟᱹᱢ ᱫᱤᱱ ᱜᱮ ᱵᱮᱲᱟᱭ ᱨᱟᱠᱟᱵ, ᱫᱷᱟᱹᱨᱛᱤ ᱨᱮ ᱢᱟᱨᱥᱟᱞ ᱯᱷᱚᱴᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱟᱦᱞᱟ ᱚᱨᱥᱚᱝ ᱵᱟᱦᱟ ᱢᱚᱱᱮ, ᱨᱟᱹᱥᱠᱟᱹ ᱪᱮᱦᱮᱞ ᱪᱮᱯᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱫᱟᱨᱟᱭ ᱵᱟᱭ ᱛᱟᱦᱮᱱ, ᱫᱷᱟᱹᱨᱛᱤ ᱦᱮᱣᱮᱞ ᱵᱮᱠᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱵᱟᱞᱮ ᱥᱤᱛᱩᱝ ᱛᱮᱠᱚ ᱫᱟᱱᱟᱝ ᱮᱱ ᱤᱯᱤᱞ ᱮᱸᱜᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱜᱮ ᱮᱢᱟ ᱠᱚ ᱡᱤᱱᱛᱤ ᱯᱤᱯᱤᱲᱤ, ᱡᱤᱣᱤ ᱨᱮ ᱡᱤᱵᱚᱱ ᱚᱯᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱞᱚᱞᱚ ᱮᱞᱟᱝ ᱛᱮ ᱪᱮᱨᱚᱜ ᱨᱮᱭᱟᱲ ᱦᱮᱢᱟᱞ ᱟᱨᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱢᱟᱨᱥᱟᱞ ᱛᱮ ᱢᱮᱫ ᱵᱩᱥᱟᱹᱲᱮᱱ, ᱢᱚᱱᱮ ᱨᱮᱱᱟᱜ ᱵᱚᱛᱚᱨᱤᱧ ᱵᱚᱦᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱵᱮᱲᱟ ᱟᱨᱥᱟᱞ ᱢᱟᱨᱥᱟᱞ ᱫᱤᱥᱚᱢ, ᱫᱷᱟᱹᱨᱛᱤ ᱫᱩᱞᱟᱹᱲᱮ ᱟᱧᱪᱮᱞ, ᱵᱟᱦᱟ ᱥᱟᱠᱟᱢ ᱫᱟᱱᱟᱝ ᱢᱟᱥᱮ, ᱵᱮᱲᱟ ᱵᱟᱞᱮ ᱨᱩᱯᱤᱧ ᱧᱮᱞ᱾ ᱟᱹᱰᱤ ᱟᱞᱜᱟ ᱠᱟᱛᱷᱟ ᱛᱮ ᱵᱟᱦᱟ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱞᱟᱞᱪᱟᱸᱫᱽ ᱥᱚᱨᱮᱱ᱾ ᱢᱟᱱᱚᱛᱟᱱ ᱞᱟᱞᱪᱟᱸᱫᱽ ᱥᱚᱨᱮᱱ ᱫᱚ ᱛᱮᱨᱟᱝ ᱯᱩᱛᱷᱤ ᱠᱷᱟᱹᱛᱤᱨ ᱥᱟᱦᱤᱛᱭᱚ ᱮᱠᱟᱰᱮᱢᱤ ᱨᱮᱱᱟᱜ ᱭᱩᱵᱟ ᱥᱤᱨᱯᱟᱹ ᱟᱢᱮᱴ ᱟᱠᱟᱫ ᱛᱟᱵᱚᱱᱟ᱾ ᱞᱮᱛᱟᱲ ᱜᱮ ᱚᱱᱚᱬᱦᱮ ᱪᱟᱨᱪᱟ ᱟᱹᱜᱩᱭᱮᱫᱼᱟ᱾ ᱱᱤᱛ ᱦᱟᱹᱵᱤᱡ ᱛᱮ ᱵᱟᱵᱟᱨ ᱜᱚᱴᱟᱝ ᱩᱪᱷᱟᱹᱱ ᱟᱠᱟᱱ ᱯᱩᱛᱷᱤ ᱢᱮᱱᱟᱜ ᱛᱟᱭᱟ᱾ ᱢᱟᱱᱚᱛᱟᱱ ᱞᱟᱞᱪᱟᱸᱫᱽ ᱥᱚᱨᱮᱱ, ᱢᱟ ᱟᱢᱟᱜ ᱚᱱᱚᱬᱦᱮ᱾ ᱚᱱᱚᱬᱦᱮ ᱨᱮᱱᱟᱜ ᱧᱩᱛᱩᱢ ᱵᱚᱱᱚᱫᱚᱞ᱾ ᱦᱟᱹᱨᱭᱟᱹᱲᱟᱜ ᱜᱚᱡ ᱢᱚᱲᱟ ᱡᱟᱝ ᱡᱟᱦᱟᱸ ᱨᱮ ᱯᱚᱝ ᱨᱚᱪᱚᱫ ᱠᱟᱛᱮ ᱜᱤᱛᱤᱡ ᱠᱚᱜᱼᱟ᱾ ᱡᱟᱹᱱᱤᱡ ᱟᱹᱛᱷᱟᱹᱢ ᱟᱸᱫᱳᱲ ᱵᱚᱦᱚᱜ ᱛᱤᱨᱩᱵ ᱠᱟᱛᱮ ᱛᱤᱥ ᱦᱚᱸ ᱵᱟᱝ ᱥᱚᱫᱚᱨᱚᱜ ᱨᱮᱱᱟᱜ ᱱᱟᱜᱟᱢ ᱥᱟᱠᱟᱢ ᱨᱮᱠᱚ ᱡᱟᱹᱯᱤᱫ ᱠᱟᱜᱼᱟ᱾ ᱞᱟᱹᱲᱦᱟᱹᱭ ᱜᱚᱰᱟ ᱨᱮ ᱦᱮᱞᱮᱡ ᱦᱚᱪᱚ ᱥᱤᱯᱟᱹᱦᱤ ᱠᱚᱣᱟᱜ ᱚᱱᱦᱮᱲᱟ ᱛᱟᱦᱟᱲ ᱵᱤᱦᱟᱹᱲ ᱜᱚᱡ ᱦᱚᱲᱢᱚ ᱞᱮᱠᱟ᱾ ᱥᱮᱨᱢᱟ ᱨᱮ ᱯᱟᱨᱜᱟᱱᱟᱭ ᱵᱮᱱᱟᱣᱟ ᱫᱟᱞᱟᱱ ᱢᱤᱫ ᱫᱤᱱ, ᱢᱤᱫ ᱵᱟᱨ ᱤᱧ ᱨᱮᱱ ᱵᱚᱭᱦᱟ ᱵᱩᱦᱤᱱ ᱩᱱ ᱚᱱᱟ ᱫᱟᱞᱟᱱ ᱨᱮᱱᱟᱜ ᱩᱢᱩᱞ ᱧᱩᱛᱟᱹᱛ ᱨᱮ ᱠᱚᱝᱠᱟ ᱥᱮᱛᱟ ᱞᱮᱠᱟ ᱠᱟᱞᱟᱝ ᱰᱚᱞᱟᱝ, ᱟᱨ ᱢᱤᱫ ᱵᱟᱨ ᱠᱚᱫᱚ ᱠᱷᱟᱫᱟᱱᱟᱜ ᱞᱟᱛᱟᱨ ᱞᱟᱡ ᱨᱮ ᱜᱮᱞᱮᱡᱟᱠᱚ ᱞᱮᱠᱷᱟ ᱞᱮᱠᱷᱟ ᱞᱤᱞᱟᱹᱢ ᱵᱟᱞᱟ ᱞᱚᱦᱚᱢ᱾ ᱫᱤᱱᱟᱹᱢ᱾ ᱧᱮᱞᱟᱹᱧ ᱩᱱᱦᱚᱸ ᱡᱟᱹᱱᱤᱡ ᱵᱚᱸᱜᱟ ᱵᱩᱨᱩ ᱠᱷᱚᱰ ᱦᱚᱸ ᱟᱹᱛᱷᱟᱹᱣᱲᱤ ᱦᱟᱺᱰᱤ ᱯᱟᱹᱣᱨᱟᱹ ᱛᱮ ᱦᱤᱪᱠᱤ ᱰᱤᱜᱤᱨ ᱠᱚᱜᱼᱟ᱾ ᱥᱤᱸᱜᱤ ᱥᱤᱸᱜᱟᱹᱲ ᱛᱟᱞᱟ ᱧᱤᱫᱟᱹ ᱱᱟᱦᱟᱜ ᱱᱟᱪᱚᱱᱤᱭᱟᱹ ᱠᱚᱣᱟᱜ ᱛᱚᱲᱟᱱᱤ ᱯᱩᱨ ᱡᱚᱢᱠᱟᱣ ᱟᱛᱮ ᱞᱟᱸᱫᱟᱭᱟ᱾ ᱞᱟᱸᱜᱟ ᱦᱚᱸᱭ ᱟᱸᱜᱮᱱ ᱟᱫᱚᱜᱼᱟ᱾ ᱰᱟᱸᱰᱟ ᱨᱮᱱᱟᱜ ᱪᱷᱤᱞᱠᱟᱹᱣ ᱟᱨ ᱩᱠᱩ ᱴᱷᱟᱶ ᱨᱮᱱᱟᱜ ᱢᱤᱫ ᱟᱹᱫᱤᱢᱤᱭᱟᱹ ᱩᱨᱜᱩᱢ ᱱᱟᱹᱢᱟᱹᱭ ᱨᱮᱱᱟᱜ ᱟᱹᱭᱠᱟᱹᱣ ᱛᱮ ᱢᱤᱢᱤᱫᱴᱟᱝ ᱴᱤᱲᱤᱡ ᱨᱮ ᱮᱲᱮ ᱦᱚᱪᱚᱜ ᱨᱮᱱᱟᱜ ᱦᱤᱥᱟᱹᱵ᱾ ᱢᱤᱫᱴᱟᱝ ᱢᱟᱹᱱᱢᱤ ᱡᱩᱞᱩᱜ ᱥᱮᱸᱜᱮᱞ ᱨᱮ ᱯᱟᱸᱡᱟᱭᱟᱭ ᱞᱤᱴᱟᱹᱵ ᱟᱡᱟᱜ ᱯᱟᱹᱦᱤᱞ ᱢᱩᱴᱷᱟᱹᱱ᱾ ᱦᱚᱲᱢᱚ ᱢᱚᱱᱮ ᱛᱮ ᱵᱟᱝ ᱯᱚᱦᱟᱞ ᱟᱹᱛᱷᱟᱹᱢ ᱜᱤᱫᱽᱨᱟᱹ ᱡᱩᱣᱟᱹᱱ ᱥᱟᱢᱟᱝ ᱨᱮᱱ ᱢᱤᱫ ᱥᱮᱨᱢᱟ ᱧᱩᱛ ᱨᱮ ᱠᱷᱩᱸᱫᱟᱹᱣ ᱟᱠᱚ ᱯᱟᱹᱦᱤᱞ ᱦᱟᱯᱲᱟᱢ ᱠᱚᱣᱟᱜ ᱩᱰᱟᱹᱜ ᱞᱮᱠᱟᱱ ᱯᱟᱹᱲᱩᱭ, ᱟᱛᱳ ᱚᱲᱟᱜ, ᱡᱟᱦᱮᱨ ᱡᱟᱱᱛᱷᱟᱲ, ᱟᱹᱥᱟᱹᱲᱤᱭᱟᱹ, ᱥᱤᱢᱯᱟᱹ ᱥᱟᱲᱟᱝ᱾ ᱦᱮᱸᱫᱮ ᱨᱤᱢᱤᱞᱮ ᱨᱟᱠᱟᱵ ᱡᱟᱣᱨᱟᱭᱟ ᱞᱟᱹᱲᱦᱟᱹᱭ, ᱮᱱᱦᱚᱸ ᱟᱹᱛᱷᱟᱹᱢ ᱠᱩᱠᱞᱤ ᱥᱟᱢᱟᱝ ᱦᱤᱰᱤᱨ ᱦᱤᱰᱤᱨ ᱢᱮᱫ ᱫᱟᱜ ᱨᱩᱯ ᱛᱮ ᱞᱤᱸᱡᱤ ᱟᱫᱚᱜᱼᱟ ᱛᱮᱞᱟ᱾ ᱤᱧᱟᱜ ᱦᱟᱹᱨᱭᱟᱹᱲ ᱢᱩᱴᱷᱟᱹᱱ ᱪᱚᱜᱟᱜᱼᱟᱭ ᱡᱩᱞᱩᱜ ᱥᱮᱸᱜᱮᱞ ᱱᱤᱡᱟᱞᱟ᱾ ᱤᱧᱟᱜ ᱜᱟᱨᱡᱟᱣ ᱵᱮᱨᱛᱷᱟᱜᱼᱟ᱾ ᱦᱟᱯᱮᱱ ᱢᱚᱴᱚᱨ ᱜᱟᱹᱰᱤ ᱨᱮᱱᱟᱜ ᱠᱷᱟᱫ ᱠᱷᱟᱫ ᱞᱟᱸᱫᱟ, ᱫᱚᱵᱟᱹᱴᱤ ᱨᱮ ᱠᱟᱹᱢᱤ ᱞᱟᱸᱜᱟ, ᱨᱩᱣᱟᱹᱲ ᱵᱮᱲᱟ ᱤᱧᱨᱮᱱ ᱢᱤᱥᱨᱟ, ᱦᱤᱞᱤ, ᱦᱚᱯᱚᱱ ᱟᱭᱳ ᱦᱟᱛᱚᱢ ᱛᱮᱠᱚ ᱦᱤᱲᱤᱧᱟᱠᱚ ᱛᱮᱦᱮᱧ ᱡᱤᱭᱚᱱ ᱨᱮᱱᱟᱜ ᱪᱷᱮᱢ ᱠᱮᱪᱮᱫ ᱪᱷᱟᱸᱫᱟ᱾ ᱥᱚᱯᱤᱝ ᱠᱚᱢᱯᱞᱮᱠᱥ ᱨᱮᱱᱟᱜ ᱪᱷᱟᱴᱠᱟ ᱨᱮ 20 ᱡᱤᱭᱚᱱ ᱢᱤᱫ ᱵᱩᱰᱷᱤ ᱠᱚᱠᱚᱭᱮ ᱠᱷᱚᱡᱟ ᱢᱤᱫᱴᱟᱝ ᱫᱟᱲᱢᱟᱠᱟᱲ ᱢᱟᱨᱮ ᱱᱟᱜᱟᱢ, ᱡᱟᱦᱟᱸ ᱨᱮ ᱱᱤᱛ ᱤᱧᱟᱜ ᱡᱟᱱᱟᱢ, ᱦᱮᱥᱮᱡ ᱥᱮᱠᱮᱡ ᱥᱟᱨᱮᱲ ᱥᱚᱸᱫᱷᱟᱭᱱᱤ ᱥᱟᱶᱛᱟ, ᱤᱧᱟᱜ ᱥᱚᱥᱚᱱᱚᱜ᱾ ᱛᱟᱲᱟᱢ ᱛᱩᱞᱩᱡ ᱡᱟᱹᱯᱤᱫ ᱠᱟᱛᱮ ᱠᱩᱠᱢᱩᱧ ᱧᱮᱞ ᱮᱫᱟ, ᱤᱧᱨᱮᱱ ᱵᱚᱭᱦᱟ ᱵᱩᱦᱤᱱ ᱛᱤᱥᱚᱜ ᱛᱤᱸᱜᱩ ᱫᱟᱨᱟᱢᱚᱜᱼᱟ ᱠᱚ, ᱛᱤᱥᱚᱜ ᱥᱟᱹᱨᱤ ᱥᱟᱹᱨᱤ ᱠᱚ ᱮᱵᱷᱮᱱᱚᱜᱼᱟ᱾ ᱡᱤᱭᱚᱱ ᱨᱮᱱᱟᱜ ᱱᱤᱭᱟᱹ ᱵᱚᱫᱚᱞᱚᱜ ᱠᱟᱱ ᱪᱤᱛᱟᱹᱨ ᱛᱟᱭᱱᱚᱢ ᱫᱚᱥᱟᱨ ᱚᱱᱚᱬᱦᱮ ᱞᱟᱹᱜᱤᱫ ᱟᱨᱦᱚᱸ ᱵᱚᱱ ᱪᱟᱞᱟᱜᱼᱟ ᱜᱩᱦᱤᱨᱟᱢ ᱠᱤᱥᱠᱩ ᱴᱷᱮᱱ᱾ ᱚᱱᱚᱬᱦᱤᱭᱟᱹ ᱜᱩᱦᱤᱨᱟᱢ ᱠᱤᱥᱠᱩ, ᱢᱟ ᱟᱢᱟᱜ ᱫᱚᱥᱟᱨ ᱚᱱᱚᱬᱦᱮ᱾ ᱚᱱᱚᱬᱦᱮ, ᱚᱠᱛᱚ ᱥᱮᱴᱮᱨ ᱟᱠᱟᱱ᱾ ᱵᱚᱦᱚᱜ ᱪᱮᱛᱟᱱ ᱨᱮ ᱦᱮᱸᱫᱮ ᱜᱮ ᱨᱤᱯᱤᱞ ᱴᱟᱯᱟᱣ ᱟᱠᱟᱫᱟᱭ᱾ ᱧᱚᱞᱦᱟᱫ ᱚᱡᱚᱜ ᱧᱩᱛᱟᱹᱛ ᱯᱩᱞᱥᱩ ᱯᱩᱞᱥᱩ ᱞᱟᱸᱫᱟᱭᱟᱭ᱾ ᱦᱚᱭᱛᱮ ᱞᱟᱲᱟᱜᱼᱟ ᱰᱟᱹᱨ ᱠᱚᱨᱮᱱᱟᱜ ᱫᱟᱨᱮ ᱥᱟᱠᱟᱢ᱾ ᱠᱚᱴᱟ ᱯᱷᱟᱨᱪᱟ ᱟᱠᱚ ᱪᱮᱬᱮ ᱟᱞᱟᱭ ᱠᱟᱛᱮ ᱠᱚᱲᱟᱢ᱾ ᱥᱟᱹᱞ ᱥᱟᱨᱚᱢ ᱥᱚᱱᱛᱚᱨᱚᱜ ᱠᱟᱱᱟ ᱠᱚ ᱜᱟᱱᱛᱷᱟᱲ ᱦᱚᱪᱚ ᱞᱟᱹᱜᱤᱫ᱾ ᱞᱚᱞᱚ ᱩᱨᱜᱩᱢ ᱢᱟᱭᱟᱢ ᱪᱷᱤᱞᱠᱟᱹᱣᱟ ᱟᱹᱰᱤ ᱞᱟᱹᱵᱤᱫ᱾ ᱮᱞᱠᱷᱟ ᱢᱟ ᱛᱩᱛᱤᱡ ᱟᱠᱟᱱ ᱢᱤᱫ ᱵᱟᱨ ᱯᱮ ᱠᱟᱛᱮᱫ ᱦᱟᱡᱟᱨ ᱞᱟᱠᱷ ᱠᱳᱴᱤ ᱠᱳᱴᱤ ᱫᱷᱟᱹᱵᱤᱡ ᱯᱟᱯᱟᱱᱛᱮ ᱛᱮ᱾ ᱞᱟᱹᱠᱛᱤ ᱡᱟᱹᱱᱤᱭᱟᱹ ᱞᱮᱠᱷᱟ ᱤᱫᱤ ᱦᱩᱭᱩᱜᱼᱟ ᱚᱱᱠᱟ ᱜᱮ ᱟᱹᱣᱨᱤ ᱵᱷᱚᱨᱡᱟᱜ ᱫᱷᱟᱹᱵᱤᱡ ᱢᱮᱱᱟᱜᱼᱟ ᱡᱟᱦᱟᱸ ᱜᱮ᱾ ᱮᱱᱠᱷᱟᱱ ᱢᱤᱫ ᱫᱷᱟᱣ ᱛᱮ ᱪᱤᱠᱟᱹᱛᱮ ᱦᱟᱹᱯᱤᱫᱚᱜᱼᱟ ᱦᱩᱞ? ᱚᱠᱚᱭᱟᱜ ᱦᱚᱦᱚ ᱛᱮ ᱴᱟᱢᱟᱠ ᱥᱟᱰᱮ ᱠᱟᱱ ᱫᱩᱞ ᱫᱩᱞ? ᱞᱟᱹᱠᱛᱤ ᱯᱟᱲᱟᱣ ᱟᱠᱟᱱᱟ ᱛᱮᱦᱮᱧ ᱦᱚᱦᱚ ᱨᱮᱭᱟᱜ᱾ ᱚᱱᱟᱛᱮ ᱜᱤᱨᱟᱹ ᱨᱮᱫ ᱮᱱᱟ ᱫᱩᱦᱲᱟᱹ ᱛᱮ ᱦᱩᱞ ᱨᱮᱭᱟᱜ, ᱞᱟᱹᱲᱦᱟᱹᱭ ᱟᱸᱫᱚᱞ ᱨᱮ ᱫᱚᱱ ᱠᱷᱟᱸᱡᱚ ᱨᱮᱭᱟᱜ ᱨᱟᱹᱥᱠᱟᱹ᱾ ᱟᱹᱜᱤᱞ ᱦᱟᱯᱲᱟᱢ ᱠᱚᱨᱤᱱ ᱟᱵᱚ ᱜᱮ ᱢᱟᱨᱟᱝ ᱫᱟᱹᱭᱠᱟᱹ᱾ ᱛᱟᱺᱜᱤ ᱵᱟᱝ ᱥᱟᱱᱟᱭᱮᱫ ᱠᱚᱣᱟ ᱚᱠᱛᱚ, ᱩᱱᱠᱩ ᱦᱩᱞᱜᱟᱹᱨᱤᱭᱟᱹ ᱞᱟᱦᱟ ᱟᱠᱟᱱᱟ ᱠᱚ ᱜᱚᱜ ᱠᱟᱛᱮᱫ ᱦᱟᱢᱟᱞ ᱵᱷᱟᱹᱨᱤᱭᱟᱹ᱾ ᱜᱷᱟᱱᱮ ᱜᱮ ᱠᱚᱲᱟᱢ ᱨᱮ ᱛᱟᱨᱠᱚ ᱟᱠᱚ ᱠᱟᱱ ᱟᱲᱟᱝ, ᱪᱩᱢᱩᱞ ᱪᱚᱢᱠᱟᱣ ᱠᱷᱟᱯᱟᱭ ᱠᱷᱚᱯᱚᱭ ᱦᱩᱞᱥᱟᱹᱭ ᱨᱟᱲᱟᱝ᱾ ᱚᱠᱛᱚ ᱵᱟᱹᱱᱩᱜ ᱟᱠᱟᱫ, ᱫᱩᱣᱟᱹᱨ ᱨᱮ ᱫᱟᱨᱟᱭ ᱠᱟᱱ ᱦᱩᱞ᱾ ᱢᱟᱭᱟᱢ ᱨᱮᱯᱮᱡ ᱟᱛᱮᱫ ᱪᱮᱯᱮᱡ ᱟᱨ ᱫᱩᱞ ᱫᱩᱯᱩᱞ᱾ ᱢᱮᱫ ᱥᱟᱢᱟᱝ ᱨᱮ ᱡᱚᱨᱚᱜ ᱠᱟᱱ ᱢᱟᱭᱟᱢ ᱴᱤᱯᱚᱜ ᱴᱚᱲᱚᱜ᱾ ᱞᱟᱦᱟ ᱞᱟᱹᱜᱤᱫ ᱛᱮ ᱮᱱᱦᱚᱸ ᱱᱟᱥᱮ ᱦᱚᱸ ᱵᱟᱝ ᱠᱚ ᱵᱚᱨᱚᱜ᱾ ᱠᱩᱰᱟᱹᱢ ᱱᱟᱭᱠᱮ ᱡᱚᱨᱚᱭᱮᱫᱟᱭ ᱥᱩᱢᱟᱹᱱ ᱢᱟᱭᱟᱢ, ᱟᱞᱟᱭ ᱟᱠᱟᱫᱟᱭ ᱟᱡᱟᱜ ᱟᱰᱰᱟ ᱠᱚᱲᱟᱢ᱾ ᱵᱤᱨ ᱥᱤᱫᱩ ᱠᱟᱹᱱᱩ, ᱯᱷᱩᱞᱳ ᱡᱷᱟᱱᱳ ᱵᱤᱨᱥᱟᱹ ᱟᱵᱟ, ᱦᱩᱞᱜᱟᱹᱨᱤᱭᱟᱹ ᱨᱚᱜᱷᱩᱱᱟᱛᱷ ᱥᱤᱝ, ᱛᱤᱞᱠᱟᱹ ᱢᱟᱹᱡᱷᱤ ᱵᱟᱵᱟ, ᱩᱱᱠᱩᱣᱟᱜ ᱢᱟᱭᱟᱢ ᱦᱚᱸᱛᱚ ᱟᱨᱟᱜ ᱜᱮ ᱛᱟᱦᱮᱸ ᱠᱟᱱᱟ᱾ ᱵᱚᱸᱜᱟ ᱵᱟᱨᱟᱠ ᱢᱟᱹᱱᱢᱤ ᱪᱤᱱ ᱨᱮᱠᱚ ᱩᱯᱮᱞ ᱞᱮᱱᱟ᱾ ᱛᱷᱟᱨ ᱛᱟᱨᱟᱣ ᱞᱮᱱᱟ ᱠᱚ ᱤᱝᱨᱮᱡᱽ ᱞᱮᱠᱟᱱ ᱵᱟᱹᱭᱨᱤ᱾ ᱢᱤᱫ ᱜᱷᱟᱹᱲᱤᱡ ᱞᱟᱹᱜᱤᱫ ᱞᱤᱰᱩᱨ ᱞᱮᱱᱟ ᱩᱱᱠᱩᱣᱟᱜ ᱟᱹᱨᱤ᱾ ᱞᱟᱹᱲᱦᱟᱹᱭ ᱴᱟᱺᱰᱤ ᱨᱮᱭᱟᱜ ᱡᱩᱞᱩᱜ ᱥᱮᱸᱜᱮᱞ ᱢᱟᱲᱟᱝ ᱨᱮ ᱮᱱᱮᱡ ᱠᱟᱱᱟ ᱠᱚ ᱛᱤᱛᱤ ᱥᱟᱯᱟᱵ ᱠᱟᱛᱮᱫ ᱦᱟᱭ ᱨᱮ᱾ ᱚᱠᱚᱭ ᱫᱚᱭ ᱛᱟᱭᱚᱢᱚᱜᱼᱟᱭ ᱨᱚᱲ ᱢᱟᱜᱟᱞ ᱞᱟᱹᱜᱤᱫ, ᱚᱱᱟᱛᱮ ᱡᱮᱛᱮᱢ ᱠᱚᱜᱮ ᱞᱩᱛᱩᱨ ᱢᱟᱠᱚ ᱵᱤᱫ᱾ ᱦᱟᱱᱮ ᱛᱤᱱ ᱨᱮᱪᱚᱝ ᱵᱮᱲᱟᱭ ᱛᱤᱠᱤᱱ ᱟᱠᱟᱱ, ᱞᱚᱞᱚ ᱥᱤᱛᱩᱝ ᱨᱟᱹᱛ ᱨᱟᱠᱟᱵ ᱟᱠᱟᱱ ᱵᱚᱦᱚᱜ ᱪᱮᱛᱟᱱ, ᱦᱚᱲᱢᱚ ᱢᱟᱭᱟᱢ ᱞᱚᱞᱚ ᱟᱠᱟᱱᱟ ᱡᱮᱛᱮᱢ ᱠᱚᱣᱟᱜ᱾ ᱥᱩᱵᱩᱨ ᱥᱩᱵᱩᱨ ᱛᱮ ᱥᱩᱵᱩᱨ ᱨᱮᱭᱟᱜ ᱚᱠᱛᱚ ᱟᱫᱚ ᱵᱟᱹᱱᱩᱜᱼᱟ᱾ ᱚᱠᱛᱚ ᱟᱫᱚ ᱵᱟᱹᱱᱩᱜᱼᱟᱱ, ᱚᱠᱛᱚ ᱥᱮᱴᱮᱨ ᱟᱠᱟᱱ᱾ ᱞᱟᱹᱲᱦᱟᱹᱭ ᱟᱨ ᱟᱸᱫᱳᱲ ᱨᱮᱱᱟᱜ ᱟᱛᱟᱥ ᱚᱱᱚᱬᱦᱤᱭᱟᱹ ᱜᱩᱦᱤᱨᱟᱢ ᱠᱤᱥᱠᱩᱣᱟᱜ ᱱᱤᱭᱟᱹ ᱚᱱᱚᱬᱦᱮ ᱨᱮ᱾ ᱱᱤᱛᱚᱜ ᱫᱚ ᱫᱚᱥᱟᱨ ᱚᱱᱚᱬᱦᱮ ᱞᱟᱹᱜᱤᱫ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱟᱹᱠᱤᱞ ᱰᱟᱦᱟᱨ᱾ ᱦᱚᱨ ᱦᱚᱸ ᱱᱟᱣᱟ ᱜᱮ, ᱫᱤᱥᱟᱹ ᱦᱚᱸ ᱱᱟᱣᱟ ᱜᱮ, ᱮᱱᱦᱚᱸ ᱢᱚᱱᱮ ᱨᱮ ᱠᱩᱠᱢᱩ ᱢᱮᱱᱟᱜ ᱜᱮ᱾ ᱫᱤᱞ ᱢᱮᱱᱟᱜ ᱨᱮ, ᱫᱟᱲᱮ ᱢᱮᱱᱟᱜ ᱨᱮ, ᱢᱟᱲᱟᱝ ᱪᱟᱞᱟᱜ ᱟᱵᱚ ᱚᱠᱛᱚ ᱛᱟᱦᱮᱱ ᱨᱮ᱾ ᱥᱮᱨᱢᱟ ᱧᱟᱞᱟᱫ ᱜᱮ, ᱫᱚᱨᱭᱟ ᱫᱟᱨᱦᱟ ᱜᱮ, ᱮᱱᱦᱚᱸ ᱢᱚᱱᱮ ᱨᱮ ᱟᱥᱟ ᱢᱮᱱᱟᱜ ᱜᱮ᱾ ᱧᱮᱞᱚᱜ ᱧᱩᱛᱟᱹᱛ ᱠᱟᱲᱟᱝ, ᱦᱚᱨ ᱦᱚᱸ ᱯᱟᱞᱮ ᱫᱟᱲᱟᱝ, ᱢᱟᱪᱮᱛ ᱢᱟᱪᱮᱛᱟᱹᱱᱤ ᱴᱷᱮᱱ ᱠᱷᱚᱱ ᱟᱹᱠᱤᱞ ᱵᱚ ᱟᱛᱟᱝ, ᱠᱚᱞᱚᱢ ᱵᱚ ᱱᱟᱦᱮᱞ, ᱯᱚᱛᱚᱵ ᱵᱚ ᱦᱮᱦᱮᱞ, ᱫᱤᱥᱟᱹᱭ ᱩᱫᱩᱜ ᱟᱵᱚ ᱟᱹᱠᱤᱞ ᱛᱟᱨᱟᱥ ᱚᱯᱮᱞ᱾ ᱟᱵᱚ ᱪᱤᱠᱤ ᱠᱚᱞᱮ ᱧᱮᱞᱚᱜ ᱟᱹᱰᱤ ᱵᱟᱞᱮ, ᱮᱢᱟ ᱵᱚᱱᱟᱭ ᱢᱤᱫ ᱫᱤᱱ ᱡᱚ ᱵᱟᱦᱟ ᱜᱮᱞᱮ, ᱵᱟᱵᱚᱱ ᱟᱹᱲᱤᱥᱤᱭᱟᱹ, ᱵᱟᱵᱚᱱ ᱜᱟᱹᱲᱤᱭᱟᱹ, ᱥᱟᱶ ᱨᱮᱜᱮ ᱵᱚᱱ ᱛᱟᱦᱮᱱ ᱛᱤᱭᱟᱹᱜ ᱛᱤᱯᱤᱭᱟᱹᱜ᱾ ᱡᱟᱝ ᱯᱚᱴᱠᱚᱡᱚᱜ ᱜᱮ, ᱵᱷᱩᱴᱩᱜ ᱵᱩᱥᱟᱹᱲᱚᱜ ᱜᱮ, ᱛᱟᱭᱚᱢ ᱛᱮ ᱦᱚᱲ ᱠᱚ ᱥᱟᱢᱟᱝ ᱥᱚᱫᱚᱨᱚᱜ ᱜᱮ᱾ ᱛᱟᱭᱚᱢ ᱛᱮᱫᱚ ᱵᱟᱝᱜᱮ, ᱱᱤᱛᱚᱜ ᱥᱮᱪᱮᱫ ᱛᱚᱝᱜᱮ, ᱟᱹᱠᱤᱞ ᱰᱟᱦᱟᱨ ᱯᱟᱸᱡᱟᱭ ᱟᱵᱚ ᱥᱚᱝᱜᱮ᱾ ᱫᱷᱟᱫᱚᱥ ᱵᱚ ᱮᱨᱮᱲᱟ, ᱜᱮᱭᱟᱱ ᱵᱚ ᱥᱟᱨᱮᱲᱟ, ᱟᱵᱚ ᱠᱷᱚᱱ ᱢᱟᱲᱟᱝ ᱨᱤᱱ ᱡᱚᱛᱚ ᱠᱚ ᱦᱟᱦᱟᱲᱟᱜ᱾ ᱢᱟᱱᱚᱛᱟᱱ ᱜᱩᱦᱤᱨᱟᱢ ᱠᱤᱥᱠᱩᱣᱟᱜ ᱫᱚᱥᱟᱨ ᱚᱱᱚᱬᱦᱮ ᱨᱮ ᱪᱤᱨᱜᱟᱹᱞᱚᱜ ᱨᱮᱱᱟᱜ ᱟᱨᱫᱟᱥ, ᱢᱟᱱᱚᱛᱤᱭᱟᱹ ᱪᱤᱱᱢᱚᱭᱤ ᱢᱟᱨᱟᱱᱰᱤᱭᱟᱜ ᱚᱱᱚᱬᱦᱮ ᱨᱮ ᱟᱹᱠᱤᱞ ᱰᱟᱦᱟᱨ ᱛᱮ ᱪᱟᱪᱚᱜ ᱨᱮᱱᱟᱜ ᱦᱚᱦᱚ᱾ ᱱᱤᱭᱟᱹ ᱛᱟᱭᱚᱢ ᱢᱟᱱᱚᱛᱟᱱ ᱞᱟᱞᱪᱟᱸᱫᱽ ᱥᱚᱨᱮᱱ, ᱟᱢ ᱚᱠᱟᱴᱟᱜ ᱚᱱᱚᱬᱦᱮ ᱟᱛᱮᱢ ᱥᱮᱴᱮᱨᱚᱜ ᱠᱟᱱ ᱛᱟᱵᱚᱱᱟ? ᱚᱱᱚᱬᱦᱮ ᱨᱮᱱᱟᱜ ᱧᱩᱛᱩᱢ ᱨᱮᱸᱜᱮᱡ᱾ ᱧᱤᱫᱟᱹᱦᱟᱜ ᱡᱤᱣᱤ ᱨᱮ ᱤᱧᱟᱜ ᱠᱟᱛᱷᱟᱧ ᱚᱞᱟ ᱤᱯᱤᱞᱟᱜ ᱯᱟᱹᱨᱥᱤ ᱛᱮ᱾ ᱡᱟᱦᱟᱸ ᱛᱤᱥ ᱛᱤᱨᱮ ᱤᱧ ᱵᱟᱹᱧ ᱛᱟᱦᱮᱱᱟ ᱱᱚᱣᱟ ᱫᱷᱟᱹᱨᱛᱤ ᱨᱮ, ᱩᱱ ᱵᱟᱹᱭ ᱵᱟᱹᱭ ᱛᱮ ᱟᱸᱜᱮᱱ ᱤᱫᱤᱜ ᱢᱮ ᱤᱧᱟᱜ ᱟᱹᱭᱠᱟᱹᱣ ᱨᱮ᱾ ᱛᱟᱺᱜᱤ ᱨᱮᱱᱟᱜ ᱱᱚᱣᱟ ᱡᱚᱱᱚᱢ ᱨᱮ ᱵᱟᱦᱟ ᱫᱟᱨᱮᱧ ᱨᱚᱦᱚᱭ ᱠᱮᱫᱟ ᱦᱨᱤᱫᱚᱭ ᱨᱮ᱾ ᱡᱚᱛᱚᱱ ᱫᱚᱦᱚᱭ ᱢᱮ ᱫᱤᱱᱟᱹᱢ ᱦᱟᱯᱮᱱ ᱞᱟᱹᱜᱤᱫ᱾ ᱥᱟᱨᱮᱡ ᱥᱟᱹᱜᱟᱹᱭ ᱛᱟᱲᱟᱢ ᱞᱟᱸᱜᱟ ᱜᱟᱰᱟ ᱞᱮᱠᱟ ᱛᱷᱤᱨᱞᱟᱹᱜᱼᱟ᱾ ᱢᱤᱫ ᱫᱤᱱ ᱟᱢᱟᱜ ᱟᱹᱰᱤ ᱥᱩᱨ, ᱩᱱᱦᱚᱸ ᱛᱟᱦᱮᱱᱟᱹᱧ ᱨᱤᱯᱤᱫ ᱡᱟᱹᱯᱤᱫ᱾ ᱛᱮᱦᱮᱧ ᱤᱧ ᱫᱚ ᱦᱤᱲᱤᱧᱤᱧ ᱢᱮ ᱞᱤᱸᱜᱤᱱ᱾ ᱵᱚᱦᱮᱞ ᱵᱚᱦᱮᱞ ᱛᱮ ᱵᱚᱦᱮᱞ ᱟᱠᱟ ᱢᱮᱱᱟᱭᱟ ᱛᱮᱦᱮᱧᱟᱜ ᱛᱚᱦᱮᱞ᱾ ᱞᱮᱞᱦᱟ ᱞᱮᱠᱟ ᱞᱤᱸᱡᱤᱜ ᱫᱟᱜ ᱨᱮ ᱢᱤᱪᱷᱟᱹ ᱢᱤᱪᱷᱟᱹ ᱢᱩᱴᱷᱟᱹᱱᱤᱧ ᱧᱮᱞᱟ ᱤᱧ᱾ ᱡᱤᱭᱚᱱ ᱨᱮᱱᱟᱜ ᱩᱨᱩᱱ ᱵᱩᱨᱩᱱ ᱵᱤᱨ ᱨᱮ ᱛᱚᱞᱟᱥᱟᱹᱧ ᱩᱢᱩᱞ᱾ ᱪᱷᱚᱸᱪ ᱪᱷᱚᱲᱟ ᱠᱟᱛᱮ ᱟᱬᱜᱚ ᱠᱤᱭᱟᱹᱧ ᱥᱩᱱᱩᱢ ᱥᱤᱸᱫᱩᱨ᱾ ᱠᱟᱹᱲᱢᱤ ᱠᱩᱲᱤᱭᱟᱜ ᱡᱚᱜ ᱡᱟᱣᱨᱟ ᱡᱚᱵᱽᱨᱟ ᱞᱮᱠᱟ ᱯᱟᱞᱚ ᱥᱟᱠᱟᱢ ᱯᱮᱨᱮᱡ ᱟᱠᱟᱫᱟᱭ ᱤᱧᱟᱜ ᱵᱷᱟᱵᱽᱱᱟ ᱨᱮᱱᱟᱜ ᱪᱷᱟᱴᱠᱟ ᱥᱟᱱᱟᱢ᱾ ᱦᱟᱱᱮ ᱛᱤᱥ ᱟᱢ ᱥᱟᱶ ᱧᱮᱯᱮᱞ ᱨᱮᱱᱟᱜ ᱵᱮᱨᱮᱞ ᱟᱹᱭᱠᱟᱹᱣ, ᱜᱚᱥ ᱢᱩᱞᱤᱱ ᱵᱟᱦᱟ ᱞᱮᱠᱟ ᱢᱚᱥᱚᱫᱟᱜ ᱛᱤ ᱥᱟᱵ ᱠᱟᱛᱮ ᱟᱫᱚᱜ ᱦᱚᱨ ᱨᱮ ᱮᱱᱦᱚᱸ ᱢᱚᱱᱮᱧ ᱵᱩᱞᱟᱹᱣ᱾ ᱱᱟᱹᱭ ᱪᱮᱛᱟᱱ ᱠᱩᱣᱟᱹᱥᱟᱦᱟᱜ ᱩᱰᱟᱹᱣ ᱟᱬᱜᱚ ᱨᱮ ᱚᱸᱰᱮ ᱢᱤᱫᱴᱟᱝ ᱯᱩᱸᱰ ᱠᱩᱲᱤᱫ ᱦᱚᱨᱮ ᱟᱫ ᱟᱠᱟᱫᱟ᱾ ᱩᱱᱤ ᱥᱮᱫ ᱟᱞᱚᱢ ᱚᱴᱟᱝ ᱜᱤᱰᱤᱭᱟ ᱟᱢᱟᱜ ᱦᱟᱭᱪᱚᱜ ᱠᱚᱭᱚᱜ᱾ ᱟᱢ ᱠᱤ ᱢᱤᱫ ᱡᱚᱦᱚᱜ ᱵᱟᱢ ᱦᱩᱭ ᱫᱟᱲᱮᱭᱟᱜᱼᱟ ᱱᱤᱨᱢᱟᱭᱟ? ᱫᱟᱨᱮ ᱨᱮᱱᱟᱜ ᱨᱚᱦᱚᱲ ᱪᱟᱹᱴᱤᱡ ᱵᱟᱠᱞᱟᱜ ᱞᱮᱠᱟ ᱧᱩᱨ ᱜᱤᱰᱤ, ᱛᱚᱯᱟᱜ ᱨᱮᱱᱟᱜ ᱥᱟᱱᱟᱢ ᱛᱚᱱᱚᱞ ᱮᱸᱰᱮᱞ ᱠᱟᱛᱮ, ᱛᱟᱥᱟᱫ ᱟᱹᱛᱤᱧᱮ ᱠᱷᱚᱡᱟ ᱚᱛ ᱨᱮ ᱟᱹᱭᱫᱟᱹᱨᱤ ᱛᱮ, ᱯᱮᱨᱮᱡ ᱯᱩᱠᱷᱨᱤ ᱨᱮ ᱩᱯᱟᱹᱞ ᱨᱮᱸᱜᱮᱡᱚᱜᱼᱟ ᱛᱟᱨᱟᱥᱟᱜ ᱞᱟᱹᱵᱤᱫ ᱪᱚᱜ ᱯᱮᱸᱰᱚᱜ ᱞᱩᱴᱤ ᱨᱮ᱾ ᱯᱚᱛᱟᱣ ᱠᱮᱭᱟ ᱠᱚ ᱧᱩᱛᱟᱜ ᱠᱟᱸᱛ ᱨᱮ ᱢᱟᱨᱥᱟᱞ ᱵᱟᱜᱽ ᱡᱩᱞᱩᱝ᱾ ᱟᱢᱵᱟᱵᱟᱹᱥᱤᱭᱟᱹ ᱮᱵᱷᱮᱱ ᱠᱟᱛᱮ ᱚᱱᱟ ᱠᱩᱠᱢᱩᱭ ᱧᱮᱞᱟ, ᱟᱢᱮᱢ ᱮᱢ ᱠᱤᱧᱟ ᱛᱮᱞᱟ ᱛᱤᱞᱟᱹᱭ᱾ ᱥᱮᱭᱟᱞᱚᱢ ᱛᱮ ᱛᱚᱞ ᱦᱚᱪᱚᱜ ᱠᱟᱱ ᱢᱤᱫᱴᱟᱝ ᱱᱟᱹᱭ ᱫᱤᱱᱟᱹᱢ᱾ ᱛᱤᱥᱚᱜ ᱯᱷᱟᱹᱜᱩᱱᱟᱜ ᱢᱩᱨᱩᱫ ᱜᱟᱡᱟᱲ ᱨᱮ ᱦᱩᱭ ᱠᱚᱜᱼᱟᱭ ᱦᱩᱱᱟᱹᱢ ᱢᱤᱫᱴᱟᱝ ᱠᱩᱦᱩ ᱪᱮᱬᱮ᱾ ᱢᱚᱱᱮ ᱦᱩᱭᱩᱜᱼᱟ ᱛᱤᱱᱟᱹᱜ ᱥᱟᱹᱨᱤ ᱥᱟᱹᱨᱤ ᱮᱲᱮ ᱱᱚᱣᱟ ᱡᱟᱱᱟᱢ᱾ ᱢᱟᱹᱱᱢᱤᱭᱟᱜ ᱛᱤᱱᱟᱹᱜ ᱵᱤᱫᱷᱩᱣᱟᱹ ᱥᱟᱹᱜᱟᱹᱭ, ᱮᱱᱦᱚᱸ ᱢᱤᱫ ᱠᱮᱪᱟᱜ ᱪᱟᱸᱫᱚ ᱥᱮᱫ ᱠᱚᱭᱚᱜ ᱠᱟᱛᱮ ᱠᱩᱱᱟᱹᱢᱤᱭᱟᱜ ᱢᱮᱫᱦᱟᱧ ᱠᱷᱩᱸᱫᱟᱹᱣᱟ, ᱛᱤᱞᱟᱹᱭ ᱞᱟᱹᱭ ᱠᱮᱭᱟᱢ, ᱡᱤᱭᱚᱱ ᱪᱮᱫᱟᱜ ᱱᱤᱱ ᱩᱰᱤᱡᱼᱟ? ᱡᱤᱭᱚᱱ ᱪᱮᱫᱟᱜ ᱱᱤᱱ ᱩᱰᱤᱡᱼᱟ? ᱟᱨ ᱱᱤᱭᱟᱹ ᱡᱤᱭᱚᱱ ᱨᱮᱱᱟᱜ ᱥᱟᱹᱨᱤ ᱠᱟᱛᱷᱟ ᱯᱟᱸᱡᱟᱭ ᱞᱟᱹᱜᱤᱫ ᱜᱮ ᱚᱱᱚᱬᱦᱤᱭᱟᱹ ᱠᱚ ᱡᱟᱣ ᱜᱮᱠᱚ ᱪᱷᱩᱴᱟᱹᱣ ᱟᱠᱟᱱ ᱛᱟᱵᱚᱱᱟ᱾ ᱟᱨ ᱛᱮᱦᱮᱧᱟᱜ ᱱᱤᱭᱟᱹ ᱚᱱᱚᱬᱦᱤᱭᱟᱹ ᱦᱮᱞᱢᱮᱞ ᱨᱮᱱᱟᱜ ᱛᱮᱥᱟᱨ ᱚᱱᱚᱬᱦᱮ ᱱᱤᱛᱚᱜ ᱫᱚᱵᱚᱱ ᱟᱸᱡᱚᱢᱟ ᱢᱟᱱᱚᱛᱟᱱ ᱜᱩᱦᱤᱨᱟᱢ ᱠᱤᱥᱠᱩ ᱴᱷᱮᱱ ᱠᱷᱚᱱ᱾ ᱚᱱᱚᱬᱦᱮ ᱠᱟᱨᱟᱡᱽ ᱠᱚ ᱨᱟᱜ ᱮᱫᱟ᱾ ᱛᱮᱨᱫᱮᱡ ᱛᱟᱞᱟ ᱧᱤᱫᱟᱹ ᱧᱩᱛᱟᱹᱛᱮ ᱩᱢᱩᱞ ᱟᱠᱟᱱᱟ ᱯᱟᱹᱠᱷᱤᱭᱟᱹ ᱛᱮ᱾ ᱵᱟᱝ ᱧᱮᱞᱚᱜ ᱠᱟᱱᱟ ᱫᱟᱜ ᱡᱟᱹᱲᱤ, ᱞᱚᱦᱚᱫᱚᱜ ᱠᱟᱱᱟ ᱦᱚᱲᱢᱚ᱾ ᱛᱟᱲᱟᱢ ᱦᱚᱨ ᱞᱚᱥᱚᱫ ᱟᱠᱟᱱ ᱧᱚᱞᱦᱟᱫ ᱛᱮ᱾ ᱮᱱᱦᱚᱸ ᱛᱟᱲᱟᱢ ᱦᱩᱭᱩᱜ ᱠᱟᱱ ᱜᱮᱭᱟ ᱚᱱᱟ ᱦᱚᱨ ᱛᱮᱜᱮ᱾ ᱟᱭᱵᱟᱥ ᱛᱮ ᱟᱸᱫᱷᱟ ᱟᱠᱟᱱ ᱢᱮᱫ, ᱞᱮᱸᱜᱟ ᱛᱤᱛᱮ ᱠᱚᱲᱟᱢ ᱪᱟᱯᱚ ᱠᱟᱛᱮ, ᱡᱚᱡᱚᱢ ᱛᱤᱛᱮ ᱩᱫᱩᱜᱚᱜ ᱠᱟᱱᱟ ᱦᱚᱨ᱾ ᱦᱚᱲ ᱠᱚ ᱛᱟᱲᱟᱢ ᱟᱠᱟᱫᱟ ᱢᱮᱫ ᱡᱟᱹᱯᱤᱫ ᱠᱟᱛᱮ ᱚᱱᱟ ᱦᱚᱨ ᱛᱮ᱾ ᱥᱟᱺᱜᱤᱧ ᱨᱮ ᱫᱟᱹᱲ ᱟᱠᱟᱫ ᱮ ᱨᱮᱞ ᱜᱟᱹᱲᱤ, ᱥᱟᱰᱮ ᱠᱟᱱᱟ ᱜᱩᱰ ᱜᱩᱰ, ᱞᱩᱛᱩᱨ ᱨᱮ ᱛᱟᱨᱠᱚ ᱠᱟᱛᱮ ᱠᱩᱠᱢᱩᱭ ᱟᱹᱛᱠᱤᱨ ᱟᱹᱜᱩᱭ᱾ ᱞᱚᱥᱚᱫ ᱪᱮᱛᱟᱱ ᱟᱴᱮᱫᱚᱜᱼᱟ ᱢᱮᱲᱦᱮᱫ ᱛᱮ ᱛᱚᱞ ᱨᱮᱞ ᱞᱟᱭᱤᱱ, ᱥᱟᱰᱮ ᱥᱟᱶᱛᱮ ᱟᱹᱛᱠᱤᱨ ᱤᱫᱤᱭᱟᱭ ᱢᱚᱱᱮ᱾ ᱥᱟᱺᱜᱤᱧ, ᱟᱹᱰᱤ ᱥᱟᱺᱜᱤᱧ ᱧᱟᱞᱦᱟᱫ ᱜᱮ᱾ ᱥᱤᱸᱜᱟᱹᱲ ᱥᱤᱥᱤᱨ ᱛᱤᱨᱯᱤ ᱟᱠᱟᱫᱟᱭ ᱵᱟᱲᱜᱮ ᱫᱷᱟᱨᱮ ᱠᱚᱨᱮ, ᱨᱤᱢᱤᱞᱮ ᱫᱟᱹᱲ ᱟᱠᱟᱫᱟᱭ ᱪᱟᱸᱫᱚ ᱤᱯᱤᱞ ᱠᱚ ᱫᱤᱯᱤᱞ ᱠᱟᱛᱮ᱾ ᱧᱩᱛᱟᱹᱛ ᱨᱮ ᱟᱝᱜᱽᱨᱟ ᱪᱩᱞᱦᱟᱹ ᱠᱷᱚᱱ ᱫᱷᱩᱣᱟᱹ ᱚᱰᱚᱠᱚᱜ ᱠᱟᱱᱟ᱾ ᱨᱟᱣᱟᱞ ᱦᱚᱭ ᱫᱟᱱᱟᱝᱚᱜ ᱞᱟᱹᱜᱤᱫ ᱛᱮ ᱦᱚᱵᱚᱨᱚᱜ ᱠᱟᱱᱟᱭ᱾ ᱰᱟᱴᱟ ᱜᱮᱨ ᱠᱟᱛᱮ ᱛᱟᱦᱮᱱ ᱥᱟᱱᱟᱭᱟ ᱡᱩᱜᱽ ᱡᱩᱜᱽ ᱨᱟᱵᱟᱝ᱾ ᱱᱤᱥᱩᱱ ᱟᱠᱟᱱᱟ ᱠᱩᱞᱦᱤ, ᱡᱷᱩᱨᱠᱟᱹ ᱨᱮ ᱡᱩᱞᱩᱜ ᱠᱟᱱ ᱰᱤᱵᱟᱹ᱾ ᱵᱮᱸᱜᱮᱫ ᱢᱮᱫ ᱨᱮ ᱠᱩᱠᱢᱩ ᱠᱚ ᱛᱤᱸᱡᱟᱹᱣ ᱠᱚᱜᱼᱟ ᱟᱹᱰᱤ ᱥᱟᱺᱜᱤᱧ᱾ ᱛᱤᱸᱜᱤᱫᱚᱜᱼᱟ ᱞᱩᱛᱩᱨ, ᱛᱩᱲᱤ ᱵᱟᱦᱟ ᱤᱯᱤᱞ ᱠᱚᱣᱟᱜ ᱵᱤᱞᱤᱫ ᱵᱟᱞᱟᱫ᱾ ᱫᱷᱟᱠ ᱫᱟᱠᱟᱣ ᱨᱟᱠᱟᱵᱼᱟ ᱠᱚᱲᱟᱢ, ᱯᱩᱥᱴᱟᱹᱣ ᱨᱟᱠᱟᱵᱼᱟ ᱢᱮᱫ ᱨᱮ ᱟᱲᱟᱝ᱾ ᱠᱟᱨᱟᱡᱽ ᱠᱚᱠᱚ ᱨᱟᱜ ᱮᱫᱟ ᱠᱩᱞᱦᱤ ᱢᱩᱪᱟᱹᱫ ᱨᱮ᱾ ᱱᱤᱛᱚᱜ ᱫᱚ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱥᱟᱶᱦᱮᱫ᱾ ᱥᱟᱶᱦᱮᱫ ᱜᱮ ᱫᱟᱲᱮᱭᱟᱜᱼᱟᱭ ᱥᱟᱶᱛᱟ ᱟᱹᱨᱩ ᱯᱷᱮᱨᱟᱣ, ᱥᱟᱶᱦᱮᱫ ᱜᱮ ᱫᱟᱲᱮᱭᱟᱜᱼᱟᱭ ᱥᱚᱥᱱᱚᱜ ᱜᱷᱮᱨᱟᱣ, ᱥᱟᱶᱦᱮᱫ ᱜᱮ ᱫᱟᱲᱮᱭᱟᱜᱼᱟᱭ ᱠᱟᱬᱟ ᱢᱟᱹᱱᱢᱤ ᱪᱟᱦᱨᱟᱣ᱾ ᱥᱟᱶᱦᱮᱫ ᱫᱚ ᱚᱠᱚᱭ ᱢᱤᱫ ᱦᱚᱲᱟᱜ ᱥᱩᱢᱩᱝ ᱫᱚ ᱫᱷᱟᱨ ᱵᱟᱭ ᱫᱷᱟᱨᱟᱣ᱾ ᱟᱸᱡᱚᱢ ᱟᱠᱟᱫ ᱟᱵᱚᱱ ᱡᱟᱣ, ᱱᱤᱛᱚᱜ ᱦᱚᱸ ᱮᱢᱟᱵᱚᱱ ᱠᱟᱱ ᱜᱮ ᱫᱟᱣ᱾ ᱥᱩᱞᱩᱠ ᱜᱷᱟᱨᱚᱸᱡᱽ ᱥᱩᱥᱟᱹᱨ ᱥᱟᱶᱛᱟ ᱞᱟᱹᱜᱤᱫ ᱵᱚ ᱮᱢᱟᱭ ᱥᱟᱨᱦᱟᱣ᱾ ᱥᱟᱶᱦᱮᱫ ᱫᱚ ᱥᱟᱶᱛᱟ ᱨᱤᱱ ᱢᱟᱹᱱᱢᱤ ᱠᱚᱣᱟᱜ ᱢᱚᱱᱮ ᱦᱩᱛᱲᱟᱹᱣ᱾ ᱥᱟᱶᱦᱮᱫ ᱫᱚ ᱢᱟᱹᱱᱢᱤ ᱢᱚᱱᱮ ᱨᱮ ᱛᱟᱨᱠᱚᱜ ᱫᱟᱹᱲᱟᱹᱣ ᱫᱟᱹᱲᱟᱹᱣ᱾ ᱥᱟᱶᱦᱮᱫ ᱜᱮ ᱫᱤᱞ ᱫᱟᱲᱮ, ᱢᱚᱱᱮ ᱡᱤᱣᱤ ᱢᱤᱫ ᱥᱟᱶᱛᱮ ᱜᱩᱨᱞᱟᱹᱣ᱾ ᱚᱠᱟ ᱥᱟᱶᱦᱮᱫ ᱦᱚᱸ ᱵᱟᱝ ᱫᱟᱱᱟᱝ ᱟᱠᱟᱱ ᱥᱟᱶᱛᱟ ᱠᱷᱚᱱ ᱫᱚ, ᱚᱠᱟ ᱥᱟᱶᱦᱮᱫ ᱦᱚᱸ ᱵᱟᱝ ᱥᱟᱦᱟ ᱟᱠᱟᱱ ᱚᱛ ᱦᱟᱥᱟ ᱠᱷᱚᱱ ᱫᱚ ᱚᱠᱟ ᱥᱟᱶᱦᱮᱫ ᱦᱚᱸ ᱵᱟᱭ ᱵᱟᱹᱜᱤ ᱟᱠᱟᱣᱟᱫ ᱠᱚᱣᱟ ᱚᱱᱟ ᱚᱠᱛᱚ ᱨᱤᱱ ᱦᱚᱲ ᱫᱚ᱾ ᱥᱟᱶᱦᱮᱫ ᱦᱟᱨᱟ ᱵᱩᱨᱩ ᱠᱷᱟᱹᱛᱤᱨ ᱱᱚᱱᱚᱞ ᱛᱤ ᱵᱟᱹᱱᱩᱜ ᱛᱟᱭᱟ ᱵᱚᱨ ᱵᱚᱛᱚᱨ᱾ ᱥᱟᱶᱛᱟ ᱫᱚᱭ ᱥᱩᱛᱩᱜ ᱵᱚᱱᱟ ᱮᱨᱮᱲ ᱠᱟᱛᱮ ᱵᱟᱹᱲᱤᱡ ᱦᱚᱨ᱾ ᱥᱟᱶᱦᱮᱫ ᱫᱚ ᱥᱟᱶᱛᱟ ᱠᱷᱚᱱᱟᱜ ᱮᱠᱷᱮᱱ ᱵᱩᱜᱤᱭᱟᱜ ᱜᱮ ᱰᱚᱜᱚᱨ᱾ ᱥᱟᱶᱦᱮᱫ ᱜᱮ ᱩᱫᱩᱜ ᱟᱵᱚᱱᱟᱭ ᱵᱟᱹᱲᱤᱡ ᱥᱟᱶᱛᱟ ᱵᱚᱛᱚᱨ᱾ ᱡᱩᱫᱟᱹ ᱡᱩᱫᱟᱹ ᱥᱟᱱᱟᱢ ᱥᱟᱶᱛᱟ ᱠᱟᱛᱷᱟ ᱥᱟᱶᱦᱮᱫ ᱜᱮ ᱥᱚᱫᱚᱨ᱾ ᱥᱟᱶᱦᱮᱫ ᱜᱮ ᱥᱟᱶᱛᱟ ᱨᱮ ᱞᱟᱯᱷᱟᱝ ᱩᱛᱷᱱᱟᱹᱣ ᱮ ᱦᱟᱨᱟ ᱵᱩᱨᱩᱭ᱾ ᱥᱟᱶᱛᱟ ᱜᱮ ᱢᱟᱹᱱᱢᱤ ᱡᱤᱭᱚᱱ ᱨᱮ ᱥᱚᱝ ᱠᱟᱛᱮ ᱥᱟᱨᱦᱟᱣᱟᱭ ᱠᱩᱲᱟᱹᱭ᱾ ᱥᱟᱶᱦᱮᱫ ᱜᱮ ᱡᱟᱹᱛᱤ ᱥᱟᱶᱛᱟ ᱞᱟᱹᱜᱤᱫ ᱛᱮ ᱜᱚᱨᱚᱡᱽ ᱫᱩᱞᱟᱹᱲ ᱮ ᱟᱹᱜᱩᱭ᱾ ᱥᱟᱶᱦᱮᱫ ᱜᱮ ᱥᱚᱝᱥᱟᱨ ᱨᱮᱱᱟᱜ ᱟᱹᱠᱤᱞᱟᱱ ᱢᱩᱨᱟᱹᱭ᱾ ᱥᱟᱶᱦᱮᱫ ᱜᱮ ᱦᱤᱨᱤᱡ ᱯᱟᱹᱥᱤᱨᱟᱜ ᱟᱹᱜᱩ ᱠᱟᱛᱮ ᱚᱞ ᱛᱚᱞ ᱥᱟᱢᱴᱟᱣ᱾ ᱥᱮᱫᱟᱭᱟᱜ ᱠᱚ ᱵᱟᱱᱫᱤ ᱫᱚᱦᱚ ᱨᱮ ᱢᱮᱱᱟᱭ ᱜᱮ ᱪᱷᱩᱴᱟᱹᱣ᱾ ᱥᱟᱶᱦᱮᱫ ᱜᱮ ᱟᱵᱚᱣᱟᱜ ᱩᱭᱦᱟᱹᱨ ᱵᱷᱟᱵᱽᱱᱟ ᱵᱷᱮᱭᱟᱬ ᱮ ᱯᱟᱞᱴᱟᱣ᱾ ᱥᱟᱶᱦᱮᱫ ᱠᱷᱟᱹᱛᱤᱨ ᱛᱮᱜᱮ ᱦᱟᱛᱟᱝ ᱛᱟᱵᱚ ᱵᱩᱫᱽᱫᱷᱤ ᱫᱤᱥᱟᱹ ᱠᱷᱟᱴᱟᱣ᱾ ᱛᱮᱦᱮᱧᱟᱜ ᱢᱩᱪᱟᱹᱫ ᱚᱱᱚᱬᱦᱮ ᱞᱟᱹᱜᱤᱫ ᱫᱮᱞᱟᱣᱟᱢ ᱠᱟᱱᱟ ᱢᱟᱱᱚᱛᱟᱱ ᱞᱟᱞᱪᱟᱸᱫᱽ ᱥᱚᱨᱮᱱ᱾ ᱤᱧᱟᱹᱜ ᱚᱱᱚᱬᱦᱮ ᱨᱮᱱᱟᱜ ᱧᱩᱛᱩᱢ ᱥᱟᱨᱮᱡ᱾ ᱵᱟᱰᱟᱭᱟᱹᱧ ᱫᱷᱟᱹᱨᱛᱤ ᱞᱮᱠᱟ ᱟᱢ ᱦᱚᱸᱢ ᱦᱤᱲᱤᱧ ᱞᱟᱹᱜᱤᱫ ᱤᱧᱟ ᱢᱤᱫ ᱫᱤᱱ᱾ ᱟᱢᱟᱜ ᱧᱩᱛ ᱥᱮᱨᱢᱟ ᱨᱮ ᱤᱧᱤᱧ ᱦᱩᱭ ᱫᱟᱲᱮᱭᱟᱜᱼᱟ ᱠᱤ ᱤᱯᱤᱞ? ᱡᱚᱠᱷᱚᱱ ᱱᱤᱨᱢᱟᱭᱟ ᱫᱤᱱᱚᱢᱟᱱ ᱨᱚᱝᱜᱚ ᱤᱫᱤᱭᱟᱭ ᱟᱢᱟᱜ ᱥᱟᱱᱟᱢ ᱨᱟᱹᱥᱠᱟᱹ, ᱵᱤᱨ ᱥᱮᱸᱜᱮᱞᱮ ᱡᱮᱸᱵᱮᱫ ᱞᱮᱠᱟ ᱨᱚᱦᱚᱲ ᱥᱟᱠᱟᱢ, ᱧᱩᱛ ᱨᱮ ᱵᱟᱝ ᱛᱟᱦᱮᱱᱟ ᱦᱚᱛᱚᱫ ᱵᱟᱦᱟ ᱯᱩᱸᱰ ᱞᱟᱹᱯᱤᱫ ᱛᱮᱨᱫᱮᱡ᱾ ᱩᱱ ᱥᱟᱨᱮᱡ ᱜᱤᱛᱤᱞ ᱜᱟᱫᱩᱡ ᱠᱟᱛᱮ ᱰᱟᱹᱰᱤᱧ ᱵᱮᱱᱟᱣᱟ ᱤᱧ᱾ ᱥᱟᱹᱜᱩᱱ ᱚᱠᱛᱚ ᱨᱮᱱᱟᱜ ᱞᱤᱡᱤ ᱵᱟᱹᱜᱤ ᱠᱮᱞᱦᱟᱴ ᱨᱮᱠᱮ ᱛᱮᱠᱮ ᱛᱤᱱᱟᱹᱜ ᱯᱟᱨᱚᱢ ᱥᱟᱢᱟᱝ ᱤᱧᱟᱭ᱾ ᱦᱩᱫᱦᱩᱫᱟᱹᱜᱼᱟ ᱩᱱᱦᱚᱸ ᱥᱟᱹᱢᱩᱫ ᱟᱹᱡᱟᱹᱲᱤ ᱠᱚᱲᱟᱢ ᱜᱟᱹᱦᱤᱨ ᱨᱮ ᱪᱮᱦᱮᱞ ᱪᱮᱯᱮᱞ, ᱴᱤᱜ ᱴᱚᱲᱚᱜᱟᱜ ᱠᱟᱵᱽᱨᱟ ᱦᱚᱴᱚᱜ ᱞᱮᱠᱟ ᱪᱚᱴᱚᱠ ᱴᱷᱚᱯ ᱴᱷᱚᱯ ᱢᱮᱫ ᱫᱟᱜ᱾ ᱨᱟᱦᱟᱢ ᱡᱤᱭᱚᱱ ᱠᱷᱚᱱ ᱡᱚᱨᱚ ᱠᱟᱛᱮ ᱟᱸᱜᱮᱱ ᱟᱫᱚᱜᱼᱟ ᱡᱤᱭᱚᱱ ᱨᱮᱜᱮ᱾ ᱢᱤᱫ ᱵᱟᱨ ᱠᱟᱛᱷᱟ ᱚᱴᱟᱝ ᱵᱟᱲᱟᱭᱟ ᱵᱷᱟᱱᱰᱩ ᱥᱟᱠᱟᱢ ᱞᱮᱠᱟ᱾ ᱚᱠᱛᱚ ᱨᱮᱱᱟᱜ ᱫᱷᱤᱨᱤ ᱪᱤᱠᱤ ᱨᱮ ᱢᱤᱫ ᱡᱚᱠᱷᱮᱡ ᱡᱤᱣᱤ ᱨᱮᱱᱟᱜ ᱚᱞ ᱫᱟᱱᱟᱝ ᱞᱟᱹᱜᱤᱫᱚᱜᱼᱟᱭ ᱥᱮᱭᱟᱞᱚᱢ᱾ ᱠᱷᱚᱣᱟᱲ ᱦᱚᱴᱚ ᱠᱟᱜ ᱞᱟᱹᱜᱤᱫᱚᱜᱼᱟᱭ ᱯᱟᱨᱚᱢ᱾ ᱢᱤᱫ ᱵᱟᱨ ᱢᱟᱹᱱᱢᱤᱭᱟᱜ ᱰᱟᱹᱰᱤ ᱠᱩᱧ ᱜᱷᱟᱴ ᱥᱮᱸᱫᱽᱨᱟ ᱞᱟᱜᱟ ᱡᱤᱭᱚᱱ ᱨᱮᱱᱟᱜ ᱥᱩᱛᱟᱹᱱ ᱴᱟᱺᱰᱤ ᱨᱮ ᱥᱤᱴᱟᱹ ᱢᱚᱪᱟ ᱨᱮ ᱢᱟᱨᱮ ᱡᱚᱡᱚ ᱥᱤᱯᱤ ᱞᱮᱠᱟ ᱪᱚᱢᱠᱚᱲᱚᱡ ᱟᱹᱭᱠᱟᱹᱣ, ᱢᱤᱫᱴᱟᱝ ᱵᱟᱧᱪᱟᱜ ᱞᱟᱹᱜᱤᱫᱚᱜ ᱨᱮᱱᱟᱜ ᱞᱤᱴᱷᱩᱨ ᱠᱤᱠᱤᱭᱟᱹᱣ ᱟᱢᱟᱜ ᱦᱤᱲᱤᱧ ᱨᱮᱱᱟᱜ ᱥᱚᱨᱮᱥ ᱥᱟᱛᱟᱢ ᱦᱩᱭ ᱮᱢᱟᱱᱚᱜᱼᱟ᱾ ᱩᱱᱦᱚᱸ ᱜᱟᱝ ᱱᱟᱹᱭ ᱛᱮ ᱞᱤᱸᱡᱤ ᱥᱮᱱᱚᱜᱼᱟ ᱵᱚᱠᱚᱞ ᱵᱚᱰᱮ ᱥᱮᱭᱟ ᱫᱟᱜ ᱞᱮᱠᱟ ᱤᱧᱟᱜ ᱡᱤᱭᱚᱱ᱾ ᱡᱟᱹᱱᱤᱡ ᱱᱤᱪᱚᱞ ᱨᱮ ᱠᱩᱠᱢᱩ ᱞᱮᱠᱟ ᱤᱧᱟᱜ ᱠᱟᱛᱷᱟ ᱠᱚ᱾ ᱜᱩᱡᱽᱞᱤ ᱜᱩᱡᱽᱞᱤ ᱛᱮ ᱛᱟᱲᱟᱢ, ᱡᱟᱞᱴᱟᱜ ᱠᱚᱞᱴᱟᱜ ᱠᱚᱝᱠᱟ ᱥᱮᱛᱟ, ᱵᱟᱠᱷᱟᱱ ᱵᱟᱭᱞᱩᱝ ᱢᱮᱱᱛᱮ ᱢᱤᱫᱴᱟᱝ ᱰᱟᱹᱱ ᱯᱩᱥᱤ ᱠᱷᱚᱞᱟᱣᱟᱭ ᱡᱚᱞᱟᱣ ᱡᱤᱣᱤ, ᱯᱟᱹᱦᱤᱞ ᱛᱮ ᱟᱞᱟᱭ ᱦᱚᱴᱚ ᱫᱟᱞᱟᱭ ᱫᱟᱞᱟᱭᱚᱜ ᱯᱚᱦᱟ᱾ ᱥᱤᱸᱜᱟᱹᱲ ᱫᱚᱵᱟᱴᱤ ᱨᱮ ᱫᱤᱱᱟᱹᱢ ᱥᱤᱸᱜᱟᱹᱲᱚᱜ ᱞᱟᱦᱟ ᱢᱤᱫᱴᱟᱝ ᱜᱩᱞᱟᱹᱪᱤ ᱞᱤᱠᱤᱫ ᱨᱮ ᱥᱟᱹᱠᱤᱫ ᱛᱟᱦᱮᱱᱟ ᱤᱧᱟᱜ ᱥᱟᱨᱮᱡ ᱥᱟᱦᱮᱫ ᱨᱮᱱᱟᱜ᱾ ᱢᱤᱫ ᱚᱠᱛᱮ ᱪᱤᱲᱮᱢ ᱪᱤᱲᱮᱢ, ᱱᱤᱛ ᱤᱧᱟᱜ ᱟᱸᱡᱮᱫ ᱥᱟᱢᱩᱫᱟᱜ ᱩᱢᱟᱹᱲ ᱡᱟᱝ ᱟᱢ ᱴᱷᱮᱱ ᱴᱷᱟᱢ ᱴᱷᱟᱢ ᱥᱚᱫᱚᱨ, ᱮᱱᱦᱚᱸ ᱛᱤᱱᱟᱹᱜ ᱫᱟᱱᱟᱝ᱾ ᱢᱩᱪᱟᱹᱫ ᱦᱩᱭᱩᱜ ᱠᱟᱱᱟ ᱛᱮᱦᱮᱧᱟᱜ ᱱᱤᱭᱟᱹ ᱚᱱᱚᱬᱦᱤᱭᱟᱹ ᱦᱮᱞᱢᱮᱞ᱾ ᱛᱮᱦᱮᱧᱟᱜ ᱱᱤᱭᱟᱹ ᱦᱮᱞᱢᱮᱞ ᱨᱮᱯᱮ ᱥᱮᱴᱮᱨ ᱞᱮᱱ ᱯᱮ ᱦᱚᱲ ᱚᱱᱚᱬᱦᱤᱭᱟᱹ ᱠᱚᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱡᱚᱦᱟᱨ ᱜᱮ᱾ ᱚᱱᱚᱬᱦᱤᱭᱟᱹ ᱦᱮᱞᱢᱮᱞ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ